ᱢᱟᱹᱭᱱᱟ, ᱮᱱᱟ ᱢᱟᱹᱭ᱾ ᱪᱮᱫ ᱟᱫᱚ, ᱚᱠᱟ ᱨᱮᱱᱟᱜ? ᱮᱱᱟ ᱢᱟᱹᱭ᱾ ᱪᱮᱫ ᱮᱢ ᱦᱚᱦᱚᱭᱟ? ᱮᱱᱟ ᱢᱟᱹᱭ᱾ ᱦᱮᱸ᱾ ᱢᱳᱵᱟᱭᱤᱞ ᱥᱟᱵ ᱠᱟᱛᱮ ᱮᱢ ᱛᱤᱸᱜᱩ ᱵᱟᱲᱟ ᱠᱟᱱᱟᱢ, ᱫᱩᱲᱩᱵ ᱵᱟᱲᱟᱜ ᱠᱟᱱᱟ ᱵᱟ? ᱦᱳᱭ᱾ ᱮᱱᱟ ᱢᱟᱹᱭ᱾ ᱦᱮᱸ᱾ ᱤᱭᱟᱹ ᱯᱩᱭᱥᱟᱹ ᱱᱟᱢ ᱧᱟᱢ ᱠᱮᱜᱼᱟ? ᱚᱠᱟ ᱤᱭᱟᱹ ᱯᱩᱭᱥᱟᱹ ᱱᱟ? ᱮᱱᱟ ᱵᱷᱟᱫᱨᱟ ᱯᱩᱭᱥᱟᱹ᱾ ᱵᱷᱟᱫᱨᱟ, ᱮᱱᱟ ᱚᱠᱚᱭ? ᱵᱷᱟᱫᱨᱟ ᱫᱚ ᱱᱟ ᱵᱟᱝᱟ, ᱪᱤᱞᱤ ᱤᱭᱟᱹ, ᱥᱩᱵᱷᱚᱫᱨᱟ ᱯᱩᱭᱥᱟᱹ ᱱᱟ᱾ ᱚ ᱦᱚᱸ, ᱥᱩᱵᱷᱚᱫᱨᱟ ᱯᱩᱭᱥᱟᱹ᱾ ᱮᱱᱟ, ᱦᱮᱡ ᱮᱱ ᱛᱤᱧᱟ, ᱚᱱᱟᱜᱤᱧ ᱪᱮᱠ ᱮᱫ ᱛᱟᱦᱮᱸ ᱫᱚ᱾ ᱦᱮᱡ ᱟᱠᱟᱱᱟ? ᱟᱨ ᱵᱟ ᱪᱮᱛᱟ᱾ ᱯᱩᱨᱟᱹ ᱦᱮᱡ ᱮᱱᱟ? ᱦᱮᱸ, ᱢᱮᱥᱮᱡᱽ ᱥᱮᱴᱮᱨ ᱮᱱᱟ᱾ ᱮᱱᱟ ᱯᱩᱨᱟᱹ ᱥᱮᱴᱮᱨ ᱩᱛᱟᱹᱨ ᱮᱱᱟ? ᱟᱨ ᱵᱟ ᱪᱮᱛᱟ᱾ ᱢᱮᱫ ᱛᱮᱢ ᱧᱮᱞ ᱠᱮᱜᱼᱟ? ᱢᱮᱫ ᱛᱤᱧ ᱧᱮᱞ ᱠᱮᱜᱼᱟ, ᱱᱚᱜᱼᱚᱭ ᱫᱮᱠᱷᱟᱣᱟᱢ ᱠᱟᱱᱟ, ᱧᱮᱞ ᱢᱮ᱾ ᱚᱱᱮ, ᱚᱱᱮ ᱧᱮᱞ ᱢᱮ, ᱥᱟᱠᱥᱮᱥ᱾ ᱮᱠᱟᱣᱩᱱᱴ ᱨᱮ ᱯᱩᱨᱟᱹ 5000 ᱵᱚᱞᱚ ᱩᱛᱟᱹᱨ ᱮᱱᱟ ᱵᱟᱝ? ᱟᱨ ᱵᱟ ᱪᱮᱛᱟ ᱦᱩᱭᱱᱟ᱾ ᱟᱢᱟᱜ ᱦᱮᱡ ᱮᱱᱟ ᱥᱮ ᱵᱟᱝ? ᱮᱱᱟ ᱦᱟᱯᱮ, ᱚᱱᱟ ᱠᱟᱛᱷᱟ ᱫᱚ ᱛᱟᱭᱚᱢ ᱛᱮᱞᱟᱝ ᱨᱚᱯᱚᱲᱟ᱾ ᱯᱩᱨᱟᱹ ᱧᱮᱞ ᱩᱛᱟᱹᱨ ᱠᱮᱜᱼᱟᱢ ᱵᱟ? ᱫᱮᱠᱷᱟᱣᱟᱜ ᱢᱮ ᱫᱩ᱾ ᱚᱠᱟᱨᱮᱢ ᱤᱭᱟᱹ ᱞᱮᱫ ᱛᱮ, ᱮᱯᱞᱟᱭ ᱞᱮᱫ ᱛᱮ? ᱮᱱᱟ ᱚᱱᱟ ᱤᱭᱟᱹ ᱨᱮ, ᱪᱷᱚᱠᱚ ᱨᱮ᱾ ᱪᱷᱚᱠᱚ ᱨᱮ ᱵᱟ? ᱦᱳᱭ᱾ ᱤᱱᱟᱹ ᱯᱚᱨᱮ ᱚᱠᱚᱭ ᱴᱷᱮᱱ ᱛᱮ? ᱮᱱᱟ ᱦᱟᱹᱱᱤ ᱤᱭᱟᱹ ᱴᱷᱮᱱ᱾ ᱚᱠᱚᱭ? ᱮᱱᱟ ᱡᱚᱛᱚ ᱦᱚᱲ ᱜᱮᱵᱚ ᱮᱯᱞᱟᱭ ᱫᱚ ᱩᱱᱤ ᱴᱷᱮᱱ᱾ ᱵᱩᱞᱴᱩ ᱴᱷᱮᱱ? ᱟᱨ ᱵᱟ ᱪᱮᱛᱟ᱾ ᱩᱱᱤ ᱴᱷᱮᱱ ᱛᱮᱜᱮ ᱦᱩᱭᱱᱟ ᱵᱟ? ᱮᱱᱟ ᱩᱱᱫᱤᱱ ᱠᱷᱚᱱ ᱩᱱᱤ ᱴᱷᱮᱱ ᱠᱷᱚᱱᱟᱜ ᱜᱮ ᱧᱟᱢᱚᱜ ᱠᱟᱱ ᱫᱚ᱾ ᱱᱟ ᱠᱩᱥᱤᱢ ᱵᱩᱡᱷᱟᱹᱣᱮᱫ ᱛᱮ? ᱠᱷᱩᱵ ᱠᱩᱥᱤ ᱫᱚ᱾ ᱦᱮᱸ? ᱮᱱᱟ ᱟᱫᱚ ᱩᱱᱫᱤᱱ ᱠᱷᱚᱱᱤᱧ ᱠᱩᱠᱢᱩ ᱟᱹᱜᱩ ᱟᱠᱟᱫ ᱛᱤᱥ ᱥᱩᱵᱷᱚᱫᱨᱟ ᱯᱩᱭᱥᱟᱹ ᱚᱱᱟ ᱫᱚ ᱫᱚᱦᱚ ᱠᱟᱜᱼᱟ ᱥᱮᱢ ᱠᱷᱚᱨᱪᱟᱭᱟ ᱦᱟᱸᱜ? ᱚᱱᱟ ᱫᱚ ᱤᱧ ᱦᱚᱸᱧ ᱵᱟᱲᱟᱭᱟ, ᱤᱧᱟᱹᱜ ᱯᱩᱭᱥᱟᱹ ᱠᱟᱱᱟ᱾ ᱚᱱᱟ ᱟᱢᱮᱢ ᱵᱟᱲᱟᱭᱟ ᱵᱟ? ᱦᱳᱭ᱾ ᱚᱱᱟ ᱯᱩᱨᱟᱹ ᱠᱩᱥᱤ ᱨᱮ ᱵᱟ? ᱯᱩᱨᱟᱹ ᱠᱩᱥᱤ ᱨᱮᱱᱟᱜ ᱟᱹᱰᱤ ᱡᱳᱨ ᱠᱩᱥᱤ᱾ ᱮᱱᱟ ᱫᱚ ᱟᱢ ᱜᱮ ᱞᱟᱹᱭ ᱢᱮᱥᱮ, ᱧᱟᱢ ᱠᱟᱜ ᱥᱮ ᱵᱟᱝ? ᱚᱱᱟ ᱦᱟᱸᱜ ᱛᱟᱭᱚᱢ ᱛᱤᱧ ᱞᱟᱹᱭᱟ᱾ ᱚᱱᱟ ᱥᱟᱹᱨᱤ ᱜᱮ ᱵᱟ? ᱢᱟᱥᱮ ᱫᱩᱥᱨᱟᱹ ᱢᱟᱥᱮ ᱫᱮᱠᱷᱟ᱾ ᱫᱩᱥᱨᱟᱹ ᱵᱟ, ᱱᱚᱜᱼᱚᱭ, ᱱᱚᱜᱼᱚᱭ, ᱱᱚᱜᱼᱚᱭ ᱧᱮᱞ ᱢᱮ᱾ ᱚᱱᱮ ᱥᱟᱠᱥᱮᱥᱯᱷᱩᱞ ᱠᱟᱱᱟ᱾ ᱱᱚᱜᱼᱚᱭ ᱵᱟ? ᱟᱨ ᱵᱟ ᱪᱮᱛᱟ? ᱱᱚᱜᱼᱚᱭ ᱚᱞ ᱟᱠᱟᱱ ᱫᱚ ᱵᱟ? ᱦᱳᱭ, ᱦᱳᱭ᱾ ᱚᱱᱟ ᱧᱟᱢ ᱩᱛᱟᱹᱨ ᱠᱟᱜ ᱟᱢ ᱵᱟ? ᱟᱨ ᱵᱟ ᱪᱮᱛᱟ? ᱚᱱᱟ ᱯᱩᱨᱟᱹᱢ ᱧᱟᱢ ᱩᱛᱟᱹᱨ ᱠᱮᱫᱟ᱾ ᱯᱩᱨᱟᱹ ᱯᱩᱨᱤ ᱨᱮ ᱫᱟᱹᱭ ᱧᱟᱢ ᱠᱟᱜ ᱨᱟᱹᱥᱠᱟᱹᱧ ᱵᱩᱡᱷᱟᱹᱣᱮᱫᱼᱟ ᱱᱟ ᱫᱟᱹᱭ᱾ ᱯᱩᱨᱟᱹᱢ ᱧᱟᱢ ᱩᱛᱟᱹᱨ ᱠᱮᱫᱟ᱾ ᱥᱚᱨᱠᱟᱨᱮ ᱠᱩᱥᱤ ᱠᱟᱣᱫᱤᱧᱟ ᱱᱟ, ᱢᱤᱫᱴᱮᱱ ᱵᱟᱪᱷᱟᱣ ᱦᱳᱭ ᱱᱟ, ᱟᱹᱰᱤ ᱵᱮᱥ ᱮ ᱠᱟᱹᱢᱤ ᱠᱮᱜᱼᱟᱭ ᱱᱟ᱾ ᱦᱮᱸ᱾ ᱱᱚᱜᱼᱚᱭ ᱮᱢᱟ ᱵᱚᱱ ᱠᱟᱱᱟᱭ ᱪᱮ, ᱟᱹᱰᱤ ᱠᱩᱥᱤ ᱨᱮᱱᱟᱜ ᱠᱟᱛᱷᱟ ᱵᱩᱡᱷᱟᱹᱜ ᱠᱟᱱᱟ, ᱦᱮᱸ᱾ ᱢᱤᱫᱴᱮᱱ ᱠᱟᱹᱢᱤ ᱨᱮ ᱞᱟᱜᱟᱜ ᱠᱟᱱ ᱛᱟᱵᱚᱱᱟ᱾ 5000 ᱴᱟᱠᱟ ᱢᱟᱥᱮ ᱚᱠᱚᱭ ᱠᱚᱭ ᱛᱮᱱᱟᱜ ᱮᱢᱟᱢᱟ, ᱥᱚᱨᱠᱟᱨ ᱮᱢᱟ ᱵᱚᱱ ᱠᱟᱱᱟ ᱱᱟ᱾ ᱟᱹᱰᱤ ᱠᱩᱥᱤ ᱨᱮᱱᱟᱜ ᱠᱟᱛᱷᱟ ᱵᱟᱝ? ᱞᱟᱡ ᱦᱟᱹᱥᱩ ᱠᱟᱹᱫᱤᱧᱟ ᱱᱟ᱾ ᱞᱟᱡ ᱦᱟᱹᱥᱩ ᱠᱟᱹᱫᱤᱧᱟ᱾ ᱮᱱᱟ ᱫᱟᱹᱭ, ᱪᱮᱫ? ᱱᱚᱰᱮᱢ ᱫᱩᱲᱩᱵ ᱟᱠᱟᱱᱟ ᱵᱟᱝ? ᱦᱳᱭ᱾ ᱮᱱᱟ ᱫᱟᱹᱭ᱾ ᱪᱮᱫ? ᱪᱮᱫ ᱤᱧ ᱠᱩᱞᱤᱭᱮᱫ ᱢᱮᱭᱟ, ᱦᱮᱸ? ᱪᱮᱫ? ᱤᱭᱟᱹ ᱯᱩᱭᱥᱟᱹᱢ ᱧᱟᱢ ᱠᱮᱜᱼᱟ ᱵᱟᱝ? ᱪᱮᱫ ᱯᱩᱭᱥᱟᱹ? ᱚᱱᱟ ᱞᱩᱸᱫᱽᱨᱟᱹ ᱯᱩᱭᱥᱟᱹ᱾ ᱞᱩᱸᱫᱽᱨᱟᱹ ᱫᱚ ᱱᱟ ᱵᱟᱝ, ᱜᱩᱸᱫᱽᱨᱟᱹ, ᱵᱷᱚᱫᱨᱟᱹ, ᱤᱭᱟᱹ, ᱥᱩᱵᱷᱚᱫᱨᱟ ᱯᱩᱭᱥᱟᱹ ᱱᱟ? ᱚ, ᱦᱚᱸ, ᱥᱩᱵᱷᱚᱫᱨᱟ ᱯᱩᱭᱥᱟᱹ᱾ ᱤᱭᱟᱹ ᱱᱟ, ᱦᱳᱭ, ᱧᱟᱢ ᱠᱮᱫ ᱫᱚᱞᱮ᱾ ᱧᱟᱢ ᱩᱛᱟᱹᱨ ᱠᱮᱜᱼᱟ? ᱦᱳᱭ᱾ ᱯᱩᱨᱟᱹ? ᱦᱳᱭ, ᱯᱩᱨᱟᱹ᱾ ᱯᱩᱨᱟᱹᱢ ᱧᱮᱞ ᱠᱮᱜᱼᱟ ᱱᱚᱝᱠᱟ? ᱯᱩᱨᱟᱹ ᱧᱟᱢ ᱩᱛᱟᱹᱨ ᱟᱨ ᱩᱴᱷᱟᱹᱣ ᱩᱛᱟᱹᱨ ᱤᱧ ᱫᱚ᱾ ᱩᱴᱷᱟᱹᱣ ᱦᱩᱭ ᱠᱟᱜᱼᱟ? ᱟᱫᱚ? ᱦᱮᱸ? ᱦᱚᱸ᱾ ᱯᱩᱨᱟᱹᱢ ᱩᱴᱷᱟᱹᱣ ᱦᱩᱭ ᱠᱮᱜᱼᱟ? ᱯᱩᱨᱟᱹᱧ ᱩᱴᱷᱟᱹᱣ ᱦᱩᱭ ᱠᱟᱜᱼᱟ᱾ ᱟᱢ ᱫᱚ ᱵᱟᱢ ᱧᱟᱢ ᱟᱠᱟᱫ ᱛᱮ? ᱮᱱᱟ ᱚᱱᱟ ᱫᱚ ᱛᱟᱭᱚᱢ ᱛᱮᱞᱟᱝ ᱨᱚᱯᱚᱲᱟ᱾ ᱟᱹᱰᱤ ᱵᱮᱥ ᱮ ᱠᱟᱹᱢᱤᱭᱮᱫᱼᱟ ᱱᱚᱣᱟ ᱥᱚᱨᱠᱟᱨ᱾ ᱟᱹᱰᱤ ᱵᱮᱥ᱾ ᱟᱹᱰᱤ ᱵᱮᱥ᱾ ᱟᱵᱚ ᱠᱩᱲᱤ ᱵᱟᱠᱷᱨᱟ ᱛᱮ᱾ ᱦᱳᱭ, ᱢᱟᱱᱮ ᱡᱟᱦᱟᱱᱟᱜ ᱠᱟᱹᱢᱤ ᱨᱮᱜᱮ ᱞᱟᱜᱟᱜᱼᱟ ᱵᱟᱥᱮ ᱱᱟ? ᱦᱳᱭ᱾ ᱠᱷᱚᱨᱪᱚ ᱠᱚᱨᱮ ᱞᱟᱜᱟᱜᱼᱟ ᱵᱟᱥᱮ? ᱦᱳᱭ᱾ ᱦᱳᱭ, ᱟᱹᱰᱤ ᱵᱮᱥ᱾ ᱪᱮᱫ ᱠᱚᱨᱮ ᱱᱟᱢ ᱠᱷᱚᱨᱪᱚᱭᱟ ᱚᱱᱟ ᱫᱚ? ᱠᱷᱚᱨᱪᱚ ᱵᱟᱝ? ᱦᱮᱸ? ᱤᱧ ᱢᱟᱨᱠᱮᱴᱤᱝ ᱥᱮᱱᱚᱜ ᱞᱟᱹᱜᱤᱫ᱾ ᱢᱟᱨᱠᱮᱴ? ᱦᱳᱭ᱾ ᱪᱮᱫ ᱱᱟᱢ ᱠᱤᱨᱤᱧ ᱛᱮ? ᱪᱮᱫ ᱤᱧ ᱠᱤᱨᱤᱧᱟ ᱵᱟ? ᱦᱮᱸ? ᱤᱧ ᱯᱟᱜᱽᱨᱟᱧ ᱦᱟᱛᱟᱣ ᱡᱚᱝᱟᱜ ᱱᱟ᱾ ᱤᱱᱟ ᱟᱨᱦᱚᱸ ᱢᱤᱫᱴᱮᱡ ᱯᱟᱜᱽᱨᱟ? ᱦᱳᱭ, ᱟᱨ ᱢᱤᱫᱴᱮᱡ ᱦᱟᱛᱟᱣ ᱡᱚᱝᱟᱜ᱾ ᱟᱨ ᱪᱮᱫ ᱮᱢ ᱠᱤᱨᱤᱧ ᱛᱮ? ᱟᱨ ᱵᱞᱟᱣᱩᱡᱽ᱾ ᱵᱞᱟᱣᱩᱡᱽ ᱵᱟ᱾ ᱢᱮᱪᱤᱝ ᱵᱞᱟᱣᱩᱡᱽ᱾ ᱢᱮᱪᱤᱝ ᱵᱞᱟᱣᱩᱡᱽ ᱵᱟ᱾ ᱦᱳᱭ᱾ ᱟᱨ ᱪᱮᱫ ᱠᱟᱱᱟ? ᱟᱨ ᱪᱮᱫ ᱠᱚᱧ ᱦᱟᱛᱟᱣᱟ? ᱦᱟᱯᱮ ᱚᱸᱰᱮᱧ ᱪᱟᱞᱟᱣ ᱞᱮᱱ ᱜᱮ ᱵᱟᱡᱟᱨ᱾ ᱚ ᱦᱚᱸ᱾ ᱟᱹᱰᱤ ᱠᱩᱥᱤ ᱨᱮᱱᱟᱜ ᱠᱟᱛᱷᱟ ᱱᱟ, ᱟᱹᱰᱤ ᱠᱩᱥᱤ᱾ ᱟᱹᱰᱤ ᱠᱩᱥᱤ᱾ ᱟᱫᱚ ᱟᱹᱰᱤ ᱠᱩᱥᱤ᱾ ᱟᱢ ᱠᱩᱥᱤ ᱵᱩᱡᱷᱟᱹᱜ ᱜᱮ? ᱯᱩᱭᱥᱟᱹ ᱠᱚ ᱦᱮᱡ ᱮᱱᱟ ᱥᱮ, ᱟᱹᱰᱤ ᱠᱩᱥᱤ ᱵᱩᱡᱷᱟᱹᱜ ᱠᱟᱱᱟ ᱵᱟᱝ? ᱦᱳᱭ, ᱦᱳᱭ, ᱟᱹᱰᱤ ᱫᱤᱱ ᱛᱟᱭᱚᱢ᱾ ᱯᱩᱭᱥᱟᱹ ᱟᱹᱰᱤ ᱫᱤᱱ ᱛᱟᱭᱚᱢ᱾ ᱦᱳᱭ᱾ ᱱᱚᱣᱟ ᱫᱚ 3 ᱱᱚᱢᱵᱚᱨ ᱠᱤᱥᱛᱤ ᱵᱚᱱ ᱧᱟᱢ ᱠᱮᱜᱼᱟ ᱵᱟᱝ? ᱦᱳᱭ, ᱱᱚᱣᱟ ᱫᱚ 3 ᱱᱚᱢᱵᱚᱨ᱾ 2 ᱱᱚᱢᱵᱚᱨ ᱵᱟᱨ ᱫᱷᱟᱣ ᱢᱟᱵᱚᱱ ᱧᱟᱢ ᱞᱮᱜᱼᱟ, ᱱᱚᱣᱟ ᱯᱮ ᱫᱷᱟᱣᱟᱜ ᱠᱟᱱᱟ᱾ ᱦᱳᱭ᱾ ᱟᱹᱰᱤ ᱠᱩᱥᱤ ᱨᱮᱱᱟᱜ ᱠᱟᱛᱷᱟ ᱱᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱥᱟᱹᱨᱤ? ᱟᱹᱰᱤ ᱠᱩᱥᱤ᱾ ᱟᱢ ᱦᱚᱸ ᱵᱟᱡᱟᱨᱮᱢ ᱥᱮᱱᱚᱜᱼᱟ ᱥᱮ ᱵᱟᱝ? ᱦᱳᱭ ᱱᱟ᱾ ᱦᱮᱸ? ᱦᱳᱭ᱾ ᱵᱟᱡᱟᱨᱮᱢ ᱥᱮᱱᱚᱜᱼᱟ? ᱦᱳᱭ ᱱᱟ, ᱟᱹᱰᱤ ᱠᱩᱥᱤ ᱨᱮᱱᱟᱜ ᱠᱟᱛᱷᱟ ᱱᱟ᱾ ᱦᱟᱯᱮ ᱱᱟ, ᱞᱟᱡ ᱦᱟᱹᱥᱩ ᱠᱟᱹᱫᱤᱧᱟ᱾ ᱞᱟᱡ ᱦᱟᱹᱥᱩ ᱠᱮᱫ ᱢᱮᱭᱟ? ᱮ ᱞᱟᱲᱤᱭᱟ, ᱮ ᱞᱟᱲᱤᱭᱟ, ᱚᱠᱟᱛᱮᱢ ᱭᱟ, ᱦᱤᱞᱤ, ᱪᱟᱞᱟᱣ? ᱚᱠᱟᱛᱮᱢ ᱫᱟᱹᱲ ᱠᱟᱜᱼᱟ? ᱞᱟᱲᱤᱭᱟ᱾ ᱟᱨ ᱪᱟᱞᱟᱜ ᱠᱟᱱ ᱛᱟᱦᱮᱸᱜ ᱤᱧ ᱦᱟᱱᱮ ᱦᱟᱱᱛᱮ ᱜᱮ᱾ ᱚᱠᱟ ᱥᱮᱫ? ᱟᱨ ᱵᱟᱨ ᱯᱮ ᱚᱲᱟᱜ ᱤᱧ ᱪᱟᱞᱟᱣ ᱠᱚᱜᱼᱟ ᱦᱩᱱᱟᱹᱝ ᱵᱩᱡᱷᱟᱹᱣ᱾ ᱚᱦᱚᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱦᱮᱸ? ᱱᱚᱜᱼᱚᱭ ᱥᱩᱵᱷᱚᱫᱨᱟ ᱯᱩᱭᱥᱟᱹ ᱠᱚᱯᱮ ᱧᱟᱢ ᱟᱠᱟᱫ ᱫᱚ, ᱦᱳᱭ᱾ ᱨᱟᱹᱥᱠᱟᱹ ᱛᱮᱢ ᱫᱟᱹᱲᱮᱜᱼᱟ ᱵᱷᱟᱭᱟ᱾ ᱦᱳᱭ, ᱚᱱᱟ ᱨᱟᱹᱥᱠᱟᱹ ᱛᱮᱜᱤᱧ ᱫᱟᱹᱲᱮᱜᱼᱟ᱾ ᱤᱭᱟᱹ, ᱪᱮᱫ ᱤᱧ ᱞᱟᱹᱭᱮᱜᱼᱟ, ᱟᱯᱮ ᱵᱤᱴᱤ ᱧᱟᱢ ᱠᱮᱜᱼᱟᱭ? ᱧᱟᱢ ᱠᱮᱫ ᱵᱟ ᱪᱮᱛᱟ? ᱰᱩᱢᱱᱤ ᱵᱤᱴᱤ? ᱦᱚᱸ, ᱧᱟᱢ ᱟᱠᱟᱫ ᱭᱟ᱾ ᱩᱱᱤ ᱢᱟ ᱱᱤᱭᱟᱹ ᱵᱚᱨᱥᱚ ᱜᱮ ᱦᱩᱭ ᱞᱮᱱ ᱛᱟᱭ ᱫᱚ 21 ᱵᱚᱪᱷᱚᱨ᱾ ᱭᱟ, ᱧᱟᱢ ᱠᱮᱜᱼᱟ, ᱱᱤᱭᱟᱹ ᱢᱮᱥᱟ ᱯᱮᱭᱟ ᱠᱤᱥᱛᱤ ᱧᱟᱢ ᱦᱩᱭ ᱠᱮᱫ ᱫᱚᱭ᱾ ᱪᱮᱫᱟᱜ? ᱟᱫᱚ 18 ᱛᱟᱭᱚᱢ ᱠᱷᱚᱱ ᱠᱚ ᱧᱟᱢᱮᱫ ᱫᱚ᱾ 18 ᱛᱟᱭᱚᱢ ᱠᱷᱚᱱ? ᱟᱫᱚ? ᱚᱦᱚ, ᱢᱟᱱᱮ ᱯᱮᱭᱟᱭ ᱧᱟᱢ ᱠᱮᱜᱼᱟᱭ? ᱯᱮᱭᱟᱭ ᱧᱟᱢ ᱦᱩᱭ ᱠᱮᱜᱼᱟ᱾ ᱟᱪᱪᱷᱟ, ᱦᱟᱹᱱᱤ ᱡᱮ ᱟᱢ ᱠᱟᱠᱟ ᱦᱚᱯᱚᱱ ᱨᱮ? ᱞᱩᱥᱠᱤ? ᱞᱩᱥᱠᱤ? ᱦᱮᱸ? ᱩᱱᱤ ᱦᱚᱸᱭ ᱧᱟᱢ ᱠᱮᱜᱼᱟ᱾ ᱩᱱᱤ ᱦᱚᱸ ᱧᱟᱢ ᱠᱮᱜᱼᱟ? ᱟᱞᱮ ᱫᱚ ᱡᱷᱚᱛᱚ ᱠᱚ ᱧᱟᱢ ᱪᱟᱵᱟ ᱠᱮᱜᱼᱟ᱾ ᱡᱷᱚᱛᱚ ᱠᱚ ᱧᱟᱢ ᱠᱮᱜᱼᱟ? ᱤᱭᱟᱹ, ᱟᱢᱮᱢ ᱧᱟᱢ ᱟᱠᱟᱫ ᱥᱮ ᱵᱟᱝᱟ ᱦᱤᱞᱤ? ᱦᱮᱸ? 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 ᱭᱟᱢ ᱧᱟᱢ ᱠᱮᱜᱼᱟ ᱥᱮ ᱵᱟᱝ ᱟᱢ ᱫᱚ? ᱪᱮᱫ ᱛᱮ? ᱭᱟ, ᱥᱩᱵᱷᱚᱫᱨᱟ ᱯᱩᱭᱥᱟᱹ᱾ ᱦᱮᱸ? ᱥᱩᱵᱷᱚᱫᱨᱟ ᱯᱩᱭᱥᱟᱹ ᱭᱟ, ᱥᱩᱵᱷᱚᱫᱨᱟ᱾ ᱭᱟ, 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 ᱭᱟ᱾ ᱮ ᱦᱤᱞᱤ, ᱮ ᱦᱤᱞᱤ, ᱮ ᱦᱤᱞᱤ, ᱦᱟᱯᱮ, ᱦᱟᱯᱮ, ᱦᱟᱯᱮ᱾ ᱮ ᱦᱤᱞᱤ, ᱦᱟᱯᱮ, ᱭᱟ, ᱛᱷᱤᱨᱚᱜ ᱢᱮ, ᱦᱟᱯᱮ᱾ ᱭᱟ, ᱛᱷᱤᱨᱚᱜ ᱢᱮ, ᱦᱟᱯᱮ ᱢᱟ᱾ ᱦᱟᱯᱮ, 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 ᱦᱟᱯᱮ᱾ ᱪᱮᱫ ᱪᱤᱠᱟᱹᱭᱮᱱᱟ ᱢᱟᱥᱮ ᱞᱟᱹᱭ ᱢᱮ? ᱦᱮᱸ? ᱟᱹᱰᱤ ᱜᱟᱱ ᱫᱩᱠᱤᱧ ᱵᱩᱡᱷᱟᱹᱣᱮᱫᱼᱟ᱾ ᱪᱮᱫ ᱫᱩᱠ? ᱟᱹᱰᱤ ᱜᱟᱱ ᱫᱩᱠ᱾ ᱪᱮᱫ ᱫᱩᱠ ᱜᱮ? ᱞᱟᱹᱭᱟᱹᱧ ᱡᱩᱫᱤ ᱢᱮᱫ ᱠᱷᱚᱡ ᱢᱮᱫ ᱫᱟᱜ ᱡᱚᱨᱚᱜ ᱛᱟᱢᱟ᱾ ᱢᱟᱥᱮ, ᱢᱟᱥᱮ ᱞᱟᱹᱭ ᱢᱮᱥᱮ, ᱪᱮᱫ ᱫᱩᱠ? ᱡᱚᱛᱚ ᱦᱚᱲ, ᱦᱮᱸ, ᱚᱲᱟᱜ ᱚᱲᱟᱜ ᱤᱧ ᱪᱟᱞᱟᱣᱟ᱾ ᱦᱮᱸ, ᱦᱮᱸ᱾ ᱡᱚᱛᱚ ᱦᱚᱲᱤᱧ ᱠᱩᱞᱤ ᱠᱮᱫ ᱠᱚᱣᱟ᱾ ᱦᱮᱸ᱾ ᱡᱚᱛᱚ ᱦᱚᱲ ᱜᱮ ᱨᱟᱹᱥᱠᱟᱹ ᱛᱮᱠᱚ ᱫᱚᱱ ᱵᱟᱲᱟᱭᱟ᱾ ᱡᱚᱛᱚ ᱦᱚᱲ ᱜᱮᱠᱚ ᱧᱟᱢ ᱠᱟᱜᱼᱟ᱾ ᱦᱮᱸ᱾ ᱢᱮᱱᱠᱷᱟᱱ ᱤᱧ ᱫᱚ, ᱟᱢ ᱫᱚ? ᱤᱧ ᱫᱚ ᱵᱟᱹᱧ ᱧᱟᱢ ᱠᱟᱜᱼᱟ᱾ ᱭᱟ, ᱵᱟᱢ ᱧᱟᱢ ᱟᱠᱟᱜᱼᱟ? ᱭᱟ, ᱡᱷᱚᱛᱚ ᱦᱚᱲ ᱠᱚ ᱧᱟᱢ ᱦᱩᱭ ᱠᱮᱜᱼᱟ, ᱟᱢ ᱫᱚ ᱵᱟᱢ ᱧᱟᱢ ᱞᱮᱜᱼᱟ᱾ ᱚᱱᱟ ᱜᱮᱛᱚ ᱪᱮᱫ ᱤᱧ ᱪᱤᱠᱟᱹ ᱠᱮᱜᱼᱟ, ᱤᱧ ᱢᱟ ᱵᱟᱹᱧ ᱪᱤᱠᱟᱹ ᱫᱟᱲᱮᱭᱟᱜ ᱠᱟᱱᱟ, ᱪᱮᱫ ᱦᱚᱸ ᱵᱷᱩᱞ ᱠᱚᱢᱟ ᱵᱟᱹᱧ ᱠᱟᱹᱢᱤ ᱠᱟᱜᱼᱟ᱾ ᱟᱪᱪᱷᱟ, ᱮᱯᱞᱟᱭ ᱢᱟᱯᱮ ᱮᱯᱞᱟᱭ ᱞᱮᱫ ᱛᱟᱦᱮᱸᱫ? ᱡᱚᱛᱚ ᱪᱟᱵᱟ ᱟᱠᱟᱱᱟ᱾ ᱦᱚᱸ᱾ ᱵᱟᱨ ᱫᱷᱟᱣ ᱦᱚᱸᱧ ᱧᱟᱢ ᱠᱟᱜᱼᱟ᱾ ᱱᱤᱭᱟᱹ ᱫᱷᱟᱣ ᱵᱟᱢ ᱧᱟᱢ ᱞᱮᱜᱼᱟ? ᱱᱤᱭᱟᱹ ᱫᱷᱟᱣ ᱵᱟᱹᱧ ᱧᱟᱢ ᱞᱮᱜᱼᱟ, ᱪᱮᱫ ᱠᱷᱟᱹᱛᱤᱨ ᱡᱮ ᱵᱟᱹᱧ ᱧᱟᱢ ᱞᱮᱜᱼᱟ, ᱵᱟᱹᱧ ᱴᱷᱤᱠᱟᱹ᱾ ᱟᱪᱪᱷᱟ ᱦᱤᱞᱤ, ᱭᱟ ᱯᱟᱞᱮ ᱫᱚ ᱡᱟᱦᱟᱸᱭ ᱠᱚ ᱥᱟᱞᱟᱜ ᱠᱷᱟᱹᱯᱟᱹᱨᱤᱭᱟᱹ ᱵᱟᱹᱲᱤᱡ ᱟᱠᱟᱱᱟ? ᱠᱷᱟᱹᱯᱟᱹᱨᱤᱭᱟᱹ ᱫᱚ ᱚᱱᱠᱟ ᱫᱚ ᱚᱠᱚᱭ ᱥᱟᱞᱟᱜ ᱦᱚᱸ ᱵᱟᱹᱧ ᱠᱷᱟᱹᱯᱟᱹᱨᱤᱭᱟᱹ ᱠᱟᱱᱟ᱾ ᱢᱤᱫ ᱫᱤᱱ ᱨᱟᱹᱜᱤ ᱛᱮᱜᱮ ᱥᱚᱨᱠᱟᱨᱤᱧ ᱮᱜᱮᱨᱮ ᱠᱟᱱ ᱛᱟᱦᱮᱸᱫ᱾ ᱡᱟᱞ ᱪᱟᱴᱟᱜ ᱢᱚᱨᱚᱱ ᱠᱤᱭᱟᱹ ᱥᱚᱨᱠᱟᱨ ᱫᱚ ᱵᱮᱥ ᱵᱮᱥᱟᱜ ᱵᱟᱢ ᱠᱟᱹᱢᱤᱭᱮᱜᱼᱟ᱾ ᱟᱫᱚ ᱚᱱᱮ ᱚᱱᱟ ᱮᱜᱮᱨ ᱯᱟᱞᱮ ᱟᱸᱡᱚᱢ ᱧᱟᱢ ᱠᱮᱫᱟ᱾ ᱟᱸᱡᱚᱢ ᱟᱠᱟᱫ ᱜᱮᱭᱟᱭ ᱪᱮᱫ ᱪᱚᱝ, ᱵᱩᱡᱷᱟᱹᱣ ᱠᱮᱭᱟᱢ᱾ ᱟᱢ ᱢᱟ ᱟᱹᱛᱷᱟᱹᱲᱤᱭᱟᱹ ᱜᱮᱢ ᱮᱜᱮᱨ ᱫᱚ ᱦᱤᱞᱤ, ᱵᱩᱡᱷᱟᱹᱣ᱾ ᱱᱮᱛᱟᱨ ᱢᱟ ᱢᱳᱵᱟᱭᱤᱞ ᱡᱩᱜᱽ᱾ ᱦᱮᱸ? ᱢᱳᱵᱟᱭᱤᱞ ᱛᱮ ᱯᱷᱳᱴᱳ ᱩᱴᱷᱟᱹᱣ ᱠᱟᱛᱮ ᱚᱠᱚᱭ ᱛᱟᱨ ᱠᱚ ᱵᱷᱮᱡᱟ ᱟᱫᱮᱭᱟ᱾ ᱟᱢ ᱮᱠᱞᱟ ᱠᱚᱨᱮ ᱚᱠᱟ ᱠᱚᱨᱮᱢ ᱮᱜᱮᱨ ᱡᱚᱝ ᱠᱟᱱᱟ, ᱩᱱᱤ ᱪᱩᱯ ᱢᱮᱱᱛᱮ ᱫᱚ ᱚᱠᱚᱭ ᱪᱚᱝ ᱯᱷᱳᱴᱳ ᱩᱴᱷᱟᱹᱣ ᱠᱟᱜ᱾ ᱵᱷᱤᱰᱤᱭᱳᱭ ᱩᱴᱷᱟᱹᱣ ᱟᱠᱟᱫ ᱛᱮ ᱵᱷᱮᱡᱟ ᱟᱠᱟᱫ᱾ ᱱᱮᱛᱟᱨ ᱫᱚ ᱯᱷᱳᱴᱳ ᱠᱚᱠᱚ ᱟᱹᱠᱷᱨᱤᱧᱮᱫ ᱫᱚ᱾ ᱦᱮᱸ? ᱯᱷᱳᱴᱳ ᱟᱹᱠᱷᱨᱤᱧ ᱭᱟ ᱵᱷᱤᱰᱤᱭᱳ ᱠᱚ ᱵᱮᱱᱟᱣ ᱟᱠᱟᱫ ᱛᱟᱢ ᱛᱮᱠᱚ ᱩᱱᱤ ᱫᱚᱭ ᱟᱲᱟᱜ ᱜᱤᱰᱤ ᱟᱠᱟᱫ, ᱵᱩᱡᱷᱟᱹᱣ ᱠᱮᱜᱼᱟᱢ? ᱥᱚᱨᱠᱟᱨ ᱴᱷᱮᱱ ᱥᱮᱴᱮᱨ ᱠᱟᱱᱟ, ᱚᱱᱟ ᱠᱷᱟᱹᱛᱤᱨ ᱪᱮᱫ ᱪᱚ ᱵᱟᱢ ᱧᱟᱢ ᱞᱮᱜᱼᱟ ᱟᱢ ᱫᱚ᱾ ᱚᱱᱟ ᱠᱷᱟᱹᱛᱤᱨ ᱪᱮᱫ ᱪᱚ ᱤᱧ ᱫᱚᱠᱚ ᱠᱟᱹᱴᱤ ᱠᱤᱫᱤᱧᱟ᱾ ᱟᱫᱚ ᱟᱹᱰᱤ ᱫᱩᱠᱤᱧ ᱵᱩᱡᱷᱟᱹᱣᱮᱫᱼᱟ, ᱪᱮᱫ ᱤᱧ ᱪᱤᱠᱟᱹᱭᱟ? ᱪᱮᱫᱟᱜ ᱢᱟᱥᱮ, ᱟᱢ ᱫᱚ ᱪᱮᱫᱟᱜ ᱮᱢ ᱮᱜᱮᱨᱟᱱᱟ ᱢᱟᱥᱮ? ᱦᱮᱸ? ᱡᱚᱛᱚ ᱦᱚᱲ ᱠᱚ ᱧᱟᱢ ᱠᱮᱜᱼᱟ, ᱟᱢ ᱫᱚ ᱵᱟᱢ ᱧᱟᱢ ᱞᱮᱜᱼᱟ, ᱟᱹᱰᱤ ᱫᱩᱠ ᱨᱮᱱᱟᱜ ᱠᱟᱛᱷᱟ᱾ ᱦᱮᱸ? ᱨᱟᱹᱥᱠᱟᱹ ᱨᱚᱢᱚᱡᱽ ᱛᱮ ᱡᱚᱛᱚ ᱦᱚᱲ ᱡᱤᱞ ᱫᱟᱠᱟ ᱠᱚ ᱡᱚᱢᱟ, ᱡᱤᱞ ᱠᱚᱠᱚ ᱟᱹᱜᱩ ᱡᱚᱝᱟ, ᱥᱟᱭᱟ ᱥᱟᱹᱲᱤ ᱵᱤᱞᱟᱹᱣ ᱡᱚᱛᱚᱱᱟᱜ ᱠᱚ ᱠᱤᱨᱤᱧ ᱡᱚᱝᱟ᱾ ᱦᱮᱸ, ᱦᱮᱸ, ᱯᱟᱜᱽᱨᱟ ᱴᱷᱮᱡ ᱠᱷᱚᱡ ᱮᱛᱚᱦᱚᱵ ᱠᱟᱛᱮ ᱯᱟᱸᱡᱚᱱ ᱠᱚ, ᱵᱟᱞᱯᱷᱩᱲ ᱠᱚ, ᱦᱮᱸ, ᱦᱮᱸ᱾ ᱡᱚᱛᱚᱱᱟᱜ ᱠᱚ ᱠᱤᱨᱤᱧᱟ, ᱢᱮᱱᱠᱷᱟᱱ ᱤᱧ ᱫᱚ ᱢᱟᱨᱮ ᱡᱤᱱᱤᱥ ᱛᱮᱜᱮ ᱤᱧ ᱫᱚ ᱢᱤᱱᱟᱹᱧᱟ᱾ ᱭᱟ, ᱪᱮᱫᱟᱜ ᱭᱟᱢ ᱮᱜᱮᱨᱟᱱᱟ ᱢᱟᱥᱮ ᱦᱤᱞᱤ? ᱦᱟᱭ ᱨᱮ, ᱦᱟᱭ ᱨᱮ, ᱦᱟᱭ ᱨᱮ᱾ ᱦᱳ, ᱟᱢ ᱫᱚ ᱚᱠᱟᱛᱮᱢ ᱥᱮᱱᱚᱜ ᱠᱟᱱᱟ? ᱤᱧ? ᱦᱳᱭ᱾ ᱭᱟ, ᱤᱧ ᱫᱚ ᱦᱟᱹᱠᱤᱱ ᱦᱤᱞᱤ ᱛᱤᱠᱤᱱ ᱠᱤᱱ ᱞᱟᱹᱭ ᱠᱟᱹᱧᱟ ᱢᱟᱨᱠᱮᱴ ᱞᱮ ᱪᱟᱞᱟᱜ ᱠᱟᱱᱟ᱾ ᱱᱚᱜᱼᱚᱭ ᱪᱮᱫ ᱤᱧ ᱞᱟᱹᱭᱮᱜᱼᱟ, ᱦᱮᱸ? ᱦᱮᱸ᱾ 5000 ᱢᱟ ᱦᱟᱸᱜ ᱦᱤᱡᱩᱜ ᱜᱮᱭᱟ, ᱡᱩᱫᱤ ᱦᱟᱸᱜ ᱛᱟᱭᱚᱢ ᱛᱮ ᱦᱤᱡᱩᱜ ᱠᱷᱟᱱ ᱦᱤᱡᱩᱜᱼᱟ᱾ ᱦᱮᱸ, ᱦᱮᱸ᱾ 2000 ᱜᱟᱱ ᱮᱢ ᱦᱟᱛᱟᱲᱟᱹᱧ ᱢᱮᱥᱮ᱾ ᱭᱟ, 2000 ᱤᱧ ᱫᱚ ᱯᱩᱭᱥᱟᱹ ᱵᱟᱹᱱᱩᱜᱼᱟ ᱮᱱᱛᱮ ᱛᱮ ᱩᱱᱠᱤᱱ ᱦᱤᱞᱤ ᱛᱤᱠᱤᱱ ᱠᱤᱱ ᱞᱟᱹᱭ ᱱᱟᱣᱟ ᱥᱟᱹᱲᱤ ᱛᱟᱱᱟᱜ ᱤᱧ ᱠᱤᱨᱤᱧᱟ, ᱚᱱᱟᱜᱤᱧ ᱫᱮᱠᱷᱟᱣ ᱵᱟᱲᱟ ᱟᱠᱚᱣᱟ, ᱤᱱᱟᱹ ᱠᱷᱟᱡ ᱠᱚ ᱴᱷᱤᱠᱟᱹᱭᱟ ᱤᱧ ᱦᱚᱧ ᱧᱟᱢ ᱠᱟᱜᱼᱟ᱾ ᱟᱨ ᱡᱩᱫᱤ ᱠᱚ ᱴᱷᱤᱠᱟᱹᱭᱟ ᱵᱟᱹᱧ ᱧᱟᱢ ᱠᱟᱜᱼᱟ, ᱞᱟᱸᱫᱟᱹᱧ ᱟᱠᱚ, ᱱᱚᱣᱟ ᱴᱚᱞᱟ ᱨᱮ ᱵᱚᱦᱚᱜ ᱛᱩᱞ ᱠᱟᱛᱮ ᱵᱟᱹᱧ ᱛᱟᱲᱟᱢ ᱫᱟᱲᱮᱭᱟᱜᱼᱟ᱾ ᱭᱟ, ᱧᱮᱞ ᱢᱮ, ᱫᱩᱦᱲᱟᱹ ᱮᱯᱞᱟᱭ ᱢᱮ᱾ ᱱᱚᱣᱟ ᱟᱵᱚ ᱚᱝᱜᱚᱱᱵᱟᱲᱤ ᱠᱚᱨᱮ ᱦᱤᱡᱩᱜ ᱠᱟᱱ ᱫᱚ ᱞᱤᱥᱴ ᱠᱚ, ᱚᱠᱚᱭ ᱠᱚ ᱵᱟᱠᱚ ᱧᱟᱢ ᱟᱠᱟᱫ, ᱪᱮᱫᱟᱜ ᱵᱟᱠᱚ ᱧᱟᱢ ᱟᱠᱟᱫ, ᱚᱱᱟ ᱵᱩᱡᱷᱟᱹ ᱵᱩᱡᱷᱤ ᱧᱚᱜ ᱢᱮ᱾ ᱮᱯᱞᱟᱭᱟᱹᱧ, ᱛᱤᱱᱟᱹᱜ ᱤᱧ ᱮᱯᱞᱟᱭᱟ, ᱮᱯᱞᱟᱭ ᱮᱯᱞᱟᱭ ᱛᱤᱧ ᱞᱟᱸᱜᱟ ᱪᱟᱵᱟᱭᱮᱱᱟ᱾ ᱟᱢ ᱢᱟ ᱟᱹᱛᱷᱟᱹᱲᱤ ᱡᱟᱦᱟᱸᱭ ᱜᱮᱭᱟ ᱦᱤᱞᱤᱢ ᱮᱜᱮᱨ ᱠᱚᱫᱚ, ᱵᱩᱡᱷᱟᱹᱣ᱾ ᱱᱚᱣᱟ ᱠᱟᱛᱷᱟ ᱫᱚ ᱪᱮᱫ ᱪᱚᱝ ᱥᱚᱨᱠᱟᱨ ᱴᱷᱮᱱ ᱥᱮᱴᱮᱨᱮᱱᱟ, ᱟᱢᱮᱢ ᱮᱜᱮᱨ ᱟᱠᱟᱫ ᱫᱚ᱾ 2000 ᱮᱢ ᱦᱟᱛᱟᱲᱟᱹᱧ ᱢᱮᱥᱮ, 2000᱾ ᱤᱧ ᱫᱚ ᱯᱩᱭᱥᱟᱹ ᱵᱟᱹᱱᱩᱜ ᱟᱹᱛᱤᱧᱟ, ᱞᱟᱹᱭ ᱟᱢ ᱠᱟᱹᱱᱟᱹᱧ, ᱩᱱᱠᱤᱱ ᱦᱤᱞᱤ ᱛᱤᱠᱤᱱ ᱜᱮ ᱵᱟᱡᱟᱨ ᱞᱮ ᱢᱟᱨᱠᱮᱴ ᱤᱧ ᱤᱫᱤ ᱠᱤᱱ ᱞᱟᱹᱜᱤᱫ᱾ ᱚᱱᱟ ᱠᱷᱟᱹᱛᱤᱨ ᱪᱟᱞᱟᱜ ᱠᱟᱹᱱᱟᱹᱧ ᱤᱧ ᱫᱚ ᱚᱱᱛᱮ ᱜᱮ᱾ ᱨᱚᱯᱚᱲ ᱟᱠᱟᱱᱟ ᱯᱮ ᱵᱟ? ᱭᱟ, ᱦᱳᱭ ᱠᱤᱱ, ᱦᱳᱭ ᱮᱱᱟ ᱠᱤᱱ ᱞᱟᱹᱭᱟᱹᱧ ᱠᱟᱱᱟ, ᱭᱟ, ᱫᱚᱠᱟᱱ ᱠᱟᱹᱴᱤᱡ ᱵᱚᱱ ᱪᱟᱞᱟᱜᱼᱟ ᱢᱟᱨᱠᱮᱴ ᱥᱮᱫ᱾ ᱚ ᱦᱚᱸ᱾ ᱟᱫᱚ ᱠᱩᱠᱞᱤᱢ ᱥᱮᱱᱚᱜ ᱠᱟᱱᱟ ᱪᱮ? ᱦᱳᱭ, ᱠᱩᱠᱞᱤᱧ ᱪᱟᱞᱟᱜ ᱠᱟᱱᱟ ᱤᱧ ᱫᱚ᱾ ᱧᱮᱞ ᱢᱮ ᱫᱩᱦᱲᱟ, ᱵᱩᱡᱷᱟᱹᱣ ᱠᱮᱭᱟ? ᱟᱢᱟᱜ ᱜᱟᱹᱰᱤ ᱛᱮᱯᱮ ᱥᱮᱱᱚᱜᱼᱟ ᱵᱟ? ᱦᱳᱭ, ᱤᱧᱟᱜ ᱜᱟᱹᱰᱤ ᱛᱮᱞᱮ ᱪᱟᱞᱟᱜᱼᱟ᱾ ᱤᱧ ᱠᱤᱱ ᱴᱷᱮᱱ ᱚᱱᱟᱧ ᱨᱚᱯᱚᱲ ᱦᱮᱡ ᱞᱮᱠᱷᱟᱱ ᱤᱧ ᱯᱩᱭᱥᱟᱹ ᱡᱟᱦᱟᱸ ᱠᱷᱚᱱᱤᱧ ᱵᱮᱵᱚᱥᱛᱷᱟᱭ ᱠᱷᱟᱱ ᱯᱮ ᱤᱫᱤ ᱛᱚᱨᱟᱧᱟ ᱥᱮ? ᱭᱟ, ᱵᱟᱵᱚ ᱥᱟᱦᱚᱵ ᱫᱚ ᱚᱠᱟ ᱞᱮᱠᱟ ᱨᱮ ᱢᱟᱥᱮ? ᱟᱹᱠᱤᱱ ᱵᱟᱨ ᱦᱚᱲ ᱤᱧ᱾ ᱥᱟᱵ ᱟᱵᱚᱱ, ᱤᱧ ᱫᱚ ᱡᱟᱹᱥᱛᱤ ᱡᱟᱭᱜᱟ ᱫᱚ ᱵᱟᱹᱧ ᱦᱟᱛᱟᱣᱟ᱾ ᱭᱟ, ᱵᱟᱝ ᱜᱟᱱᱚᱜᱼᱟ᱾ ᱥᱟᱵ ᱟᱵᱚᱱ ᱦᱟᱸᱜ᱾ ᱭᱟ, ᱵᱟᱝ ᱜᱟᱱᱚᱜᱼᱟ, ᱦᱟᱯᱮ ᱤᱧ ᱫᱩᱧ ᱪᱟᱞᱟᱣ ᱞᱮᱱ ᱜᱮ᱾ ᱵᱟᱵᱚ ᱥᱟᱦᱚᱵ ᱜᱮᱭᱟ, ᱵᱩᱡᱷᱟᱹᱣ᱾ ᱥᱟᱦᱚᱵ ᱜᱮᱭᱟ ᱵᱚᱱ᱾ ᱭᱟ, ᱵᱟᱵᱚ ᱥᱟᱦᱚᱵ ᱜᱮᱭᱟ ᱵᱚᱱ, ᱤᱧ ᱞᱟᱹᱭ ᱠᱮᱜᱼᱟ ᱵᱚᱱ, ᱤᱧ ᱞᱟᱹᱭ ᱠᱮᱜᱼᱟ, ᱥᱟᱦᱚᱵ ᱜᱮᱭᱟ ᱵᱚᱱ᱾ ᱤᱧ ᱦᱤᱡᱩᱜ ᱠᱟᱱᱟ, ᱫᱩᱥᱨᱟᱹ ᱦᱟᱸᱜ ᱤᱧ ᱦᱤᱡᱩᱜ ᱠᱟᱱᱟ᱾ ᱮᱱᱟ ᱫᱟᱹᱭ, ᱫᱟᱹᱭᱱᱟ᱾ ᱪᱮᱫ ᱮᱢ ᱪᱤᱠᱟᱹᱭᱟ ᱱᱟ? ᱮᱱᱟ ᱪᱮᱫ ᱵᱟᱝ? ᱮᱱᱟ ᱫᱩᱲᱩᱵ ᱟᱠᱟᱱᱟ ᱵᱟᱝ? ᱫᱩᱲᱩᱵ ᱟᱠᱟᱱᱟ, ᱢᱟ, ᱫᱩᱲᱩᱵ ᱢᱮ, ᱱᱚᱛᱮ ᱨᱮ ᱫᱩᱲᱩᱵ ᱢᱮ᱾ ᱮᱱᱟ ᱥᱤᱢᱤᱡ ᱠᱚ ᱤᱫᱤ ᱠᱟᱜᱼᱟ᱾ ᱥᱤᱢᱤᱡ, ᱚᱱᱛᱮ ᱨᱮ ᱥᱤᱢᱤᱡ᱾ ᱮᱱᱟ ᱡᱟᱹᱯᱤᱫ ᱥᱟᱱᱟᱧ ᱠᱟᱱᱟ, ᱫᱩᱲᱩᱵ ᱫᱩᱲᱩᱵ ᱵᱩᱡᱷᱟᱹᱣ᱾ ᱡᱟᱹᱯᱤᱫ ᱥᱟᱱᱟ ᱜᱚᱫ ᱠᱟᱱᱟ᱾ ᱮᱱᱟ, ᱦᱟᱹᱱᱤ ᱵᱩᱸᱰᱞᱤ ᱫᱚᱭ ᱵᱟᱭ ᱦᱮᱡ ᱞᱮᱱᱟ ᱟᱢ ᱴᱷᱮᱱ? ᱵᱩᱸᱰᱞᱤ? ᱦᱮᱸ? ᱮᱱᱟ ᱦᱮᱡ ᱞᱮᱱᱟᱭ ᱫᱟᱹᱲ ᱫᱟᱹᱲ ᱛᱮ ᱤᱧ ᱴᱷᱮᱱ ᱵᱟᱲᱟᱭ᱾ ᱪᱮᱫ ᱠᱷᱟᱹᱛᱤᱨ ᱦᱮᱡ ᱞᱮᱱᱟ? ᱟᱨ ᱪᱮᱫ ᱠᱷᱟᱹᱛᱤᱨ? ᱚᱱᱟᱜᱮ ᱥᱩᱵᱷᱚᱫᱨᱟ᱾ ᱮᱱᱟ ᱤᱧ ᱴᱷᱮᱱ ᱦᱚᱸᱭ ᱪᱟᱞᱟᱣ ᱞᱮᱱᱟ ᱯᱩᱭᱞᱩ ᱢᱟ᱾ ᱟᱢ ᱴᱷᱮᱱ ᱦᱚᱸᱭ ᱪᱟᱞᱟᱣ ᱞᱮᱱᱟ? ᱟᱨ ᱵᱟᱪᱮ ᱛᱟᱭ᱾ ᱮᱱᱟ ᱪᱮᱫ ᱮ ᱢᱮᱛᱟᱢ ᱠᱟᱱᱟ ᱟᱢ ᱴᱷᱮᱱ? ᱤᱧ ᱦᱚᱸᱭ ᱢᱮᱛᱟᱹᱧ ᱠᱟᱱᱟ, "ᱥᱩᱵᱷᱚᱫᱨᱟ ᱯᱩᱭᱥᱟᱹᱢ ᱧᱟᱢ ᱠᱮᱜᱼᱟ?" ᱟᱫᱚᱧ ᱞᱟᱹᱭᱟ, "ᱦᱚᱸᱧ ᱧᱟᱢ ᱟᱠᱟᱜᱼᱟ᱾" ᱟᱡ ᱦᱚᱸ ᱠᱷᱩᱵ ᱢᱟᱱᱮ ᱠᱟᱹᱦᱤᱥ ᱧᱚᱜ ᱤᱧ ᱧᱮᱞ ᱠᱮᱫᱮᱭᱟ᱾ ᱠᱟᱹᱦᱤᱥ ᱧᱚᱜ? ᱦᱮᱸ᱾ ᱮᱱᱟ ᱤᱧ ᱴᱷᱮᱱ ᱢᱟ ᱨᱟᱹᱥᱠᱟᱹ ᱛᱮ ᱫᱚᱱ ᱵᱟᱲᱟᱭᱮᱜᱼᱟᱭ᱾ ᱨᱟᱹᱥᱠᱟᱹ ᱛᱮ ᱫᱚᱱ ᱵᱟᱲᱟᱭᱮᱜᱼᱟᱭ? ᱦᱳᱭ᱾ ᱮᱱᱟ ᱤᱱᱟᱹ ᱯᱚᱨᱮᱧ ᱢᱮᱛᱟᱭ ᱠᱟᱱᱟ, ᱮ ᱫᱟᱹᱭ, ᱨᱚᱯᱚᱲ ᱵᱟᱲᱟᱭᱮᱱᱟᱞᱤᱧ ᱟᱹᱰᱤ ᱜᱟᱱ᱾ ᱦᱮᱸ᱾ ᱤᱱᱟᱹ ᱯᱚᱨᱮ ᱴᱟᱴᱠᱟ ᱜᱮ ᱫᱟᱹᱲ ᱜᱚᱫ ᱠᱟᱜᱼᱟᱭ᱾ ᱞᱟᱹᱭᱟ ᱴᱟᱺᱰᱤ ᱡᱚᱝ ᱥᱩᱱᱤᱧ ᱠᱟᱱᱟ᱾ ᱮᱱᱟ ᱴᱟᱺᱰᱤ ᱡᱚᱝ ᱞᱟᱹᱭ ᱠᱮᱜᱼᱟ? ᱦᱮᱸ᱾ ᱮᱱᱟ ᱤᱧ ᱴᱷᱮᱱ ᱠᱷᱚᱱᱟᱜ ᱦᱚᱸ ᱞᱟᱹᱭ ᱠᱮᱜᱼᱟ, ᱞᱟᱡ ᱦᱟᱹᱥᱩᱧ ᱠᱟᱱᱟ, ᱤᱡ ᱡᱚᱝ ᱤᱧ ᱫᱟᱹᱲᱮᱜᱼᱟ᱾ ᱮᱱᱟ ᱵᱟᱱᱟ ᱦᱚᱲ ᱴᱷᱮᱱ ᱜᱮ ᱤᱡ ᱡᱚᱝ ᱥᱩᱨ ᱟᱠᱟᱱᱟ᱾ ᱦᱚᱸ, ᱞᱟᱹᱭ ᱠᱮᱜᱼᱟᱭ ᱛᱚ ᱤᱡ ᱡᱚᱝ ᱥᱩᱨ ᱟᱠᱟᱱᱟ᱾ ᱚᱱᱟ ᱤᱡ ᱡᱚᱝ ᱡᱟᱭᱜᱟ ᱫᱚ ᱟᱫᱚ ᱟᱵᱚ ᱚᱲᱟᱜ᱾ ᱦᱳᱭ, ᱚᱱᱟ ᱜᱮᱛᱚ᱾ ᱦᱮᱸ᱾ ᱮᱱᱟ ᱟᱠᱚ ᱥᱮᱱ ᱦᱚᱸᱛᱚ ᱡᱟᱭᱜᱟ ᱢᱟ ᱢᱮᱱᱟᱜ ᱜᱮᱭᱟ᱾ ᱟᱫᱚ ᱱᱚᱰᱮ ᱜᱮ ᱩᱛᱟᱹᱨ ᱤᱡ ᱡᱚᱝ ᱥᱩᱨ ᱠᱮᱫᱮ᱾ ᱦᱮᱸ᱾ ᱮᱱᱟ, ᱦᱮᱸ᱾ ᱩᱱᱟᱹᱜ ᱤᱱᱠᱩᱣᱟᱨᱤ ᱦᱟᱛᱟᱣᱮᱜᱼᱟ ᱪᱮᱫᱟᱜ? ᱚᱱᱟ ᱰᱟᱴᱟᱭ ᱦᱟᱛᱟᱣᱮᱜᱼᱟ ᱪᱮᱫᱟᱜ? ᱮᱱᱟ, ᱦᱮᱸ, ᱚᱱᱟ ᱦᱚᱸ ᱠᱟᱛᱷᱟ ᱜᱮ᱾ ᱮᱱᱟ, ᱪᱮᱫ ᱠᱷᱟᱹᱛᱤᱨ? ᱧᱟᱢ ᱟᱠᱟᱫᱼᱟᱭ ᱥᱮ ᱵᱟᱝ ᱟᱡ ᱫᱚ? ᱮᱱᱟ ᱯᱟᱪᱮ ᱥᱩᱵᱷᱚᱫᱨᱟ ᱯᱩᱭᱥᱟᱹ ᱠᱚ ᱵᱟᱭ ᱦᱮᱡ ᱟᱠᱟᱱ ᱛᱟᱭᱟ? ᱮᱱᱟ, ᱦᱳᱭ ᱯᱟᱞᱮ ᱴᱷᱤᱠ ᱠᱟᱛᱷᱟᱢ ᱞᱟᱹᱭ ᱠᱟᱜᱼᱟ᱾ ᱚᱱᱟᱛᱮ ᱵᱟᱭ ᱞᱟᱹᱭ ᱵᱟᱲᱟᱭᱟ᱾ ᱮᱱᱟ ᱥᱩᱵᱷᱚᱫᱨᱟ ᱯᱩᱭᱥᱟᱹᱧ ᱢᱮᱛᱟ ᱠᱟᱱᱟ, ᱮ ᱫᱚ ᱮᱢ ᱧᱟᱢ ᱟᱠᱟᱫ ᱥᱮ ᱵᱟᱝ? ᱚᱱᱟ ᱨᱮᱱᱟᱜ ᱫᱚ ᱪᱮᱫ ᱦᱚᱸ ᱩᱛᱛᱚᱨ ᱫᱚ ᱵᱟᱭ ᱮᱢᱟᱫ ᱢᱮᱭᱟ᱾ ᱵᱟᱭ ᱮᱢᱟᱜᱼᱟ ᱥᱮ? ᱟᱦᱟ᱾ ᱛᱚᱵᱮ ᱫᱚ ᱵᱟᱭ ᱧᱟᱢ ᱟᱠᱟᱫᱼᱟ ᱱᱩᱭ ᱫᱚ᱾ ᱦᱳᱭ ᱱᱟ, ᱦᱮᱸ? ᱩᱱᱤ ᱫᱚ ᱵᱟᱭ ᱧᱟᱢ ᱟᱠᱟᱫᱼᱟ᱾ ᱚᱠᱚᱭ ᱠᱚᱠᱚ ᱧᱟᱢ ᱟᱠᱟᱫᱼᱟ, ᱠᱩᱞᱤ ᱵᱟᱲᱟᱭᱮᱫ ᱠᱚᱣᱟᱭ, ᱠᱩᱞᱤ ᱵᱟᱲᱟᱭᱮᱫ ᱠᱚᱣᱟᱭ᱾ ᱞᱟᱹᱭᱟ ᱯᱟᱪᱮ ᱤᱧ ᱞᱮᱠᱟ ᱟᱨ ᱚᱠᱚᱭ ᱠᱚ ᱵᱟᱠᱚ ᱧᱟᱢ ᱟᱠᱟᱫ ᱠᱷᱟᱱ᱾ ᱦᱳᱭ, ᱦᱳᱭ᱾ ᱮᱱᱟ, ᱚᱱᱟ ᱠᱷᱟᱹᱛᱤᱨ ᱜᱮ ᱱᱟ ᱱᱩᱭ ᱫᱚ ᱦᱟᱱᱛᱮ ᱱᱟᱛᱮ ᱫᱟᱹᱲ ᱵᱟᱲᱟᱜ ᱚᱱᱟ ᱛᱮᱜᱮ ᱫᱟᱹᱲ ᱵᱟᱲᱟ ᱨᱮᱜᱮ ᱢᱮᱱᱟᱭᱟ ᱵᱟ? ᱦᱮᱸ, ᱦᱮᱸ, ᱦᱮᱸ᱾ ᱮᱱᱟ ᱪᱟᱞᱟᱣ ᱟᱭᱟᱞᱟᱝ ᱥᱮ? ᱮᱱᱟ ᱫᱟᱹᱭ ᱵᱟᱞᱟᱝ ᱦᱚᱭᱟ ᱱᱟ ᱩᱱᱤ ᱫᱚ᱾ ᱦᱮᱸ? ᱩᱱᱤ ᱴᱷᱮᱱ ᱫᱚ ᱵᱟᱞᱟᱝ ᱪᱟᱞᱟᱜᱼᱟ᱾ ᱵᱟᱞᱟᱝ ᱪᱟᱞᱟᱜᱼᱟ? ᱚᱦᱚᱸ᱾ ᱦᱳᱭ ᱱᱟ, ᱵᱟᱞᱟᱝ ᱪᱟᱞᱟᱜᱼᱟ ᱱᱟ, ᱪᱟᱞᱟᱣ ᱞᱮᱠᱷᱟᱱ ᱛᱟᱹᱦᱩ ᱟᱨᱚ ᱫᱩᱠᱩᱜᱼᱟ ᱵᱟᱥᱮ? ᱡᱟᱦᱟᱸ ᱜᱮ ᱵᱟᱭ ᱧᱟᱢ ᱟᱠᱟᱫ ᱛᱮ ᱫᱩᱠ ᱜᱮ ᱵᱩᱡᱷᱟᱹᱜᱼᱟ, ᱛᱟᱹᱦᱩᱭ ᱫᱩᱠᱩᱜᱼᱟ᱾ ᱛᱟᱹᱦᱩᱭ ᱫᱩᱠᱩᱜᱼᱟ ᱱᱟ᱾ ᱵᱟᱝᱟ, ᱵᱟᱝ, ᱵᱟᱞᱟᱝ ᱪᱟᱞᱟᱜᱼᱟ᱾ ᱤᱭᱟᱹ ᱱᱟ, ᱩᱱᱤ ᱞᱟᱰᱤᱭᱟᱢ ᱯᱷᱳᱱ ᱠᱟᱣᱫᱮᱭᱟ ᱥᱮ ᱵᱟᱝᱟ? ᱚ, ᱞᱟᱰᱤᱭᱟ, ᱩᱱᱤ ᱢᱟᱧ ᱯᱷᱳᱱ ᱟᱫᱮ ᱛᱟᱦᱮᱸᱫ, ᱚᱰᱚᱠ ᱦᱤᱡᱩᱜ ᱠᱟᱱᱟᱭ ᱞᱟᱹᱭᱮᱜᱼᱟ᱾ ᱚ, ᱚᱰᱚᱠ ᱦᱤᱡᱩᱜ ᱠᱟᱱᱟᱭ? ᱦᱮᱸ᱾ ᱮᱱᱟ, ᱪᱚᱞᱚ ᱛᱚᱵᱮ ᱟᱞᱟᱝ ᱦᱚᱸᱞᱟᱝ ᱨᱮᱰᱤᱜᱼᱟ ᱟᱫᱚ᱾ ᱦᱳᱭ, ᱟᱞᱟᱝ ᱦᱚᱸᱞᱟᱝ ᱨᱮᱰᱤᱜᱼᱟ᱾ ᱦᱳᱭ, ᱛᱚᱵᱮ ᱤᱧ ᱵᱟᱸᱫᱮ ᱦᱳᱭ, ᱦᱮᱡ ᱞᱮᱱ ᱜᱮ᱾ ᱞᱚᱜᱚᱱ ᱪᱟᱞᱟᱜ ᱢᱮ᱾ ᱦᱳᱭ, ᱛᱚᱵᱮ᱾ ᱤᱧ ᱨᱮᱰᱤ ᱞᱮᱱ ᱜᱮ, ᱦᱳᱭ᱾ ᱞᱚᱜᱚᱱ ᱫᱷᱟᱨᱟ ᱜᱮ ᱢᱟ᱾ ᱭᱟ, ᱞᱚᱜᱚᱱ ᱪᱟᱞᱟᱜ ᱵᱤᱱ ᱥᱮ, ᱟᱹᱵᱤᱱ ᱢᱟ ᱵᱟᱹᱵᱤᱱ ᱞᱚᱜᱚᱱᱚᱜ ᱠᱟᱱᱟ, ᱜᱟᱹᱰᱤ ᱦᱟᱱᱛᱮ ᱨᱮ ᱛᱤᱸᱜᱩ ᱦᱚᱴᱚ ᱠᱟᱜ ᱠᱟᱱᱟ᱾ ᱪᱟᱞᱟᱜ ᱠᱟᱱ ᱫᱚᱞᱤᱧ, ᱪᱮᱫ ᱞᱮᱠᱟ ᱞᱤᱧ ᱪᱟᱞᱟᱜ ᱠᱟᱱᱟ? ᱭᱟ, ᱤᱧ ᱫᱚ ᱡᱟᱹᱥᱛᱤ ᱵᱚᱛᱚᱨ ᱫᱚ ᱦᱩᱭᱩᱜ ᱠᱟᱱᱟ ᱦᱟᱱᱮ ᱰᱷᱤᱵᱽᱨᱤ ᱦᱤᱞᱤ, ᱦᱮᱸ᱾ ᱵᱩᱡᱷᱟᱹᱣ? ᱭᱟ, ᱦᱟᱱᱟ ᱦᱚᱨ ᱨᱮ ᱟᱠᱚᱴ ᱠᱤᱫᱤᱧᱟ, ᱢᱮᱱᱟ ᱚᱠᱟᱛᱮ ᱪᱟᱞᱟᱜ ᱠᱟᱱᱟ? ᱟᱫᱚᱧ ᱢᱮᱱᱟ, ᱟᱹᱵᱤᱱ ᱴᱷᱮᱱ ᱤᱧ ᱦᱤᱡᱩᱜ ᱠᱟᱱ ᱛᱟᱦᱮᱸ ᱠᱟᱱᱟ᱾ ᱦᱮᱸ᱾ ᱟᱫᱚ ᱤᱱᱟᱹᱛᱮ ᱟᱹᱵᱤᱱ ᱢᱟᱵᱤᱱ ᱯᱷᱳᱱ ᱟᱹᱫᱤᱧᱟ᱾ ᱦᱮᱸ᱾ ᱟᱨ ᱩᱱᱤ ᱢᱮᱱᱮᱜᱼᱟ, "ᱵᱟᱝᱟ, ᱤᱧ ᱦᱚᱸ ᱤᱫᱤᱧ ᱢᱮ᱾" ᱭᱟ, ᱢᱟᱥᱮ, ᱩᱱᱤ ᱰᱷᱤᱵᱽᱨᱤ, ᱩᱱᱤ ᱠᱷᱟᱱ ᱜᱮᱛᱚ ᱥᱤᱴ ᱢᱟᱭ ᱮᱥᱮᱫ ᱪᱟᱵᱟᱭᱟ, ᱚᱠᱟ ᱵᱤᱱ ᱫᱚ ᱚᱠᱟ ᱨᱮᱵᱤᱱ ᱫᱩᱲᱩᱵᱟ? ᱦᱮᱸ, ᱚᱱᱟ ᱦᱮᱸ? ᱟᱵᱚ ᱥᱟᱞᱟᱜ ᱪᱟᱞᱟᱜ ᱞᱟᱹᱜᱤᱫ᱾ ᱭᱟ, ᱟᱵᱚ ᱥᱟᱞᱟᱜ ᱪᱟᱞᱟᱜ ᱞᱟᱹᱜᱤᱫ ᱵᱟ ᱪᱮᱛᱟ, ᱩᱱᱤ ᱢᱟ ᱠᱩᱫᱟᱹ ᱢᱮᱱᱟ, "ᱤᱧ ᱫᱚᱧ ᱥᱟᱦᱚᱵ ᱜᱮᱭᱟ, ᱤᱧ ᱫᱚᱧ ᱪᱟᱞᱟᱜ ᱜᱮᱭᱟ᱾" ᱟᱹᱞᱤᱧ ᱢᱟ ᱵᱟᱭ ᱞᱟᱹᱭ ᱟᱠᱟᱫ ᱞᱤᱧ ᱫᱚ ᱪᱟᱞᱟᱜ᱾ ᱟᱹᱵᱤᱱ ᱫᱚ ᱵᱟᱭ ᱞᱟᱹᱭ ᱟᱠᱟᱫ ᱵᱤᱱᱟ, ᱤᱧ ᱜᱮ ᱞᱟᱹᱭᱟᱹᱧ ᱠᱟᱱᱟ, ᱢᱮᱱᱟ, "ᱤᱧ ᱫᱚᱧ ᱪᱟᱞᱟᱜ ᱜᱮᱭᱟ, ᱥᱟᱦᱚᱵ ᱜᱮᱭᱟ ᱵᱚᱱ᱾" ᱭᱟ, ᱩᱱᱤ ᱡᱩᱫᱤ ᱫᱩᱲᱩᱵᱟᱭ, ᱟᱢ ᱨᱤᱱᱴᱤ ᱦᱤᱞᱤ ᱫᱚ ᱚᱠᱟᱨᱤᱧ ᱫᱩᱲᱩᱵ ᱢᱮᱭᱟ ᱢᱟᱥᱮ? ᱟᱢ ᱫᱚ ᱦᱟᱱᱟ ᱴᱮᱝᱠᱤ ᱨᱮ ᱱᱟᱦᱟᱜ ᱫᱩᱲᱩᱵᱟ ᱠᱤ? ᱵᱟᱝᱟ, ᱵᱟᱝᱟ, ᱴᱟᱝᱠᱤ ᱠᱚᱨᱮ ᱫᱚ ᱵᱟᱝ, ᱤᱧ ᱫᱚ ᱥᱤᱴ ᱨᱮᱜᱮ᱾ ᱟᱨ ᱛᱚᱵᱮ ᱫᱚ? ᱦᱳᱭ, ᱟᱞᱟᱝ ᱫᱚ ᱥᱤᱴ ᱨᱮᱜᱮ᱾ ᱞᱚᱜᱚᱱ, ᱞᱚᱜᱚᱱ, ᱫᱩᱲᱩᱵ, ᱟᱢ ᱫᱚ ᱡᱟᱦᱟᱸ ᱨᱮᱜᱮᱢ ᱫᱩᱲᱩᱵ ᱠᱮᱫᱮ, ᱟᱹᱞᱤᱧ ᱫᱚ ᱥᱤᱴ ᱨᱮᱜᱮ᱾ ᱭᱟ, ᱚᱱᱟ ᱠᱷᱟᱹᱛᱤᱨ ᱤᱧ ᱢᱮᱱᱟ, ᱞᱚᱜᱚᱱ ᱵᱚᱱ ᱪᱟᱞᱟᱜᱼᱟ, ᱪᱚᱞᱚ, ᱪᱚᱞᱚ, ᱵᱟᱹᱵᱩ ᱤᱫᱤᱭᱮ᱾ ᱚᱦᱚᱸ᱾ ᱵᱟᱭ ᱧᱮᱞ ᱠᱟᱜ ᱵᱚᱱᱟ ᱯᱟᱞᱮ ᱵᱟᱥᱮ᱾ ᱦᱳᱭ, ᱦᱳᱭ᱾ ᱞᱚᱜᱚᱱ ᱵᱚᱱ ᱪᱟᱞᱟᱜᱼᱟ, ᱭᱟ, ᱦᱮᱡ ᱵᱟᱲᱟ ᱛᱮ᱾ ᱤᱧ ᱢᱟ ᱚᱱᱟ ᱠᱷᱟᱹᱛᱤᱨ ᱛᱤᱧ ᱚᱥᱛᱚ ᱵᱮᱥᱛᱚᱜ ᱠᱟᱱᱟ, ᱵᱩᱡᱷᱟᱹᱣ᱾ ᱯᱩᱨᱟᱹ ᱥᱮᱴᱮᱨ ᱠᱟᱜᱼᱟ ᱜᱟᱹᱰᱤ ᱵᱟᱝ? ᱦᱳᱭ, ᱦᱮᱸ, ᱦᱟᱱᱮ ᱦᱟᱸᱰᱮ ᱜᱟᱹᱰᱤ ᱛᱤᱸᱜᱩ ᱜᱤᱰᱤ ᱠᱟᱜᱼᱟ᱾ ᱫᱮ, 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 ᱞᱚᱜᱚᱱ᱾ ᱞᱚᱜᱚᱱ ᱦᱤᱡᱩᱜ ᱢᱮ ᱱᱟ᱾ ᱞᱚᱜᱚᱱ᱾ ᱠᱚᱭᱚᱜ ᱞᱚᱜᱚᱱ ᱠᱟᱵᱚᱱᱟ ᱚᱠᱟ ᱠᱚᱨᱮ ᱠᱷᱚᱱ᱾ ᱢᱟ, ᱢᱟ᱾ ᱪᱚᱞᱚ, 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 ᱨᱮᱰᱤ, ᱨᱮᱰᱤ᱾ ᱪᱚᱞᱚ, ᱞᱚᱜᱚᱱ᱾ ᱪᱮᱫ ᱮᱢ? ᱭᱟ, ᱪᱟᱹᱵᱤ ᱫᱚ? ᱦᱮᱸ? ᱪᱟᱹᱵᱤ ᱫᱚ? ᱪᱟᱹᱵᱤ ᱫᱚ ᱟᱢᱮᱢ ᱵᱟᱲᱟᱭᱟ? ᱟᱬᱜᱚᱱ ᱵᱤᱱ ᱥᱮ, ᱟᱬᱜᱚᱱ ᱵᱤᱱ ᱥᱮ, ᱟᱬᱜᱚᱱ ᱵᱤᱱ ᱥᱮ᱾ ᱟᱬᱜᱚᱱᱟᱞᱤᱧ᱾ ᱭᱟ, ᱟᱬᱜᱚᱱ ᱵᱤᱱ ᱥᱮ᱾ ᱮᱱᱟ ᱪᱮᱫᱟᱜ? ᱢᱟᱥᱮ᱾ ᱭᱟ, ᱦᱟᱯᱮ, ᱦᱟᱯᱮ, ᱦᱟᱯᱮ᱾ ᱪᱟᱹᱵᱤ ᱫᱚ ᱚᱠᱚᱭ? ᱮᱱᱟ ᱩᱠᱩᱨ ᱛᱟᱢ ᱱᱚᱰᱮ ᱜᱮᱢ ᱦᱚᱲᱮᱫ ᱠᱟᱜ ᱛᱟᱦᱮᱸᱫ ᱫᱚ, ᱩᱠᱩᱨ ᱪᱮᱫ? ᱮᱱᱟ, ᱟᱢ ᱫᱚ ᱪᱮᱫ ᱞᱮᱠᱟᱱ ᱦᱚᱲ ᱠᱟᱱᱟᱢ ᱢᱟᱥᱮ? ᱚᱠᱟ ᱠᱮᱜ ᱟᱢ? ᱭᱟ, ᱪᱟᱹᱵᱤ ᱫᱚ ᱚᱠᱟᱭᱮᱱᱟ? ᱦᱮᱸ? ᱚᱠᱟᱨᱮᱢ ᱧᱩᱨ ᱠᱮᱜᱼᱟ? ᱪᱟᱹᱵᱤ ᱛᱟᱦᱮᱸ ᱠᱟᱱᱟ ᱱᱚᱰᱮ᱾ ᱪᱟᱹᱵᱤ ᱱᱚᱰᱮ ᱛᱟᱦᱮᱸ ᱠᱟᱱᱟ ᱥᱮ ᱟᱢᱮᱢ ᱤᱫᱤ ᱛᱟᱨᱟ ᱞᱮᱜᱼᱟ? ᱦᱮᱸ? ᱭᱟ, ᱤᱧ ᱫᱚ ᱵᱟᱹᱧ ᱤᱫᱤ ᱛᱟᱨᱟ ᱟᱠᱟᱫ, ᱵᱟᱠᱷᱟᱱ ᱫᱚ ᱯᱚᱠᱮᱴ ᱨᱮᱫᱚ ᱵᱟᱝ ᱛᱟᱦᱮᱸ ᱠᱚᱜᱼᱟ, ᱵᱟᱹᱧ ᱤᱫᱤ ᱟᱠᱟᱫ᱾ ᱦᱮᱸ, ᱟᱹᱜᱩ ᱜᱮ ᱵᱟᱢ ᱟᱹᱜᱩ ᱵᱟᱢ ᱟᱹᱜᱩ ᱟᱠᱟᱫ ᱛᱚᱵᱮ᱾ ᱴᱷᱮᱞᱟᱣ ᱠᱟᱛᱮᱢ ᱟᱹᱜᱩ ᱠᱟᱜᱼᱟ ᱜᱟᱹᱰᱤ᱾ ᱭᱟ, ᱥᱟᱹᱨᱤ ᱜᱮ, ᱟᱹᱵᱤᱱ ᱫᱚ ᱴᱷᱮᱞᱟᱣ ᱠᱟᱛᱮ ᱫᱚ ᱵᱟᱹᱧ ᱟᱹᱜᱩ ᱟᱠᱟᱫ, ᱤᱧ ᱫᱚ ᱪᱟᱹᱞᱩ ᱠᱟᱛᱮ ᱜᱤᱧ ᱦᱮᱡ ᱟᱠᱟᱱᱟ᱾ ᱟᱫᱚ ᱩᱠᱩᱨ ᱛᱟᱢ ᱪᱟᱹᱵᱤ ᱫᱚ ᱚᱠᱟ ᱛᱚᱠᱛᱟ ᱨᱮᱢ ᱨᱮᱵᱮᱫ ᱟᱠᱟᱫᱼᱟ ᱥᱮ? ᱛᱚᱠᱛᱟ, ᱭᱟ ᱢᱟ᱾ ᱮᱱᱟ, ᱚᱠᱟ ᱠᱚᱨᱮ ᱯᱟᱞᱮ ᱛᱤᱸᱜᱩ ᱠᱚᱨᱮᱢ ᱵᱩᱡᱩᱨ ᱠᱮᱭᱟ? ᱭᱟ, ᱵᱩᱡᱩᱨ ᱠᱚᱫᱚ ᱵᱟᱹᱧ ᱵᱩᱡᱩᱨ ᱟᱠᱟᱫ ᱤᱧ ᱫᱚ᱾ ᱱᱚᱰᱮ ᱜᱮ ᱪᱮᱫ ᱜᱟᱹᱰᱤ ᱨᱮᱜᱮ ᱪᱟᱹᱵᱤ ᱫᱚᱧ ᱵᱟᱹᱜᱤ ᱦᱚᱴᱚ ᱠᱟᱜᱼᱟ᱾ ᱟᱫᱚ ᱪᱤᱠᱟᱹ ᱛᱮᱵᱚ ᱪᱟᱞᱟᱜᱼᱟ ᱢᱟᱥᱮ ᱵᱟᱡᱟᱨ ᱫᱚ? ᱚᱠᱟ ᱠᱚᱨᱮ ᱧᱩᱨ ᱠᱮᱜᱼᱟ ᱯᱟᱞᱮ ᱱᱩᱭ ᱫᱚ? ᱭᱟ, ᱵᱟᱹᱧ ᱧᱩᱨ ᱟᱠᱟᱫᱼᱟ ᱤᱧ ᱫᱚ᱾ ᱵᱮᱥ ᱞᱮᱠᱟ ᱯᱚᱠᱮᱴ ᱦᱟᱛᱣᱟᱭ ᱛᱟᱢ᱾ ᱭᱟ, ᱦᱟᱛᱣᱟ ᱜᱚᱴᱟᱧ ᱦᱟᱛᱣᱟᱭᱮᱱᱟ, ᱱᱚᱜᱼᱚᱭ ᱱᱚᱣᱟ ᱠᱚᱨᱮ ᱵᱟᱹᱵᱤᱱ ᱧᱮᱞᱮᱫ ᱱᱟᱦᱟᱜ᱾ ᱟᱢ ᱱᱚᱜᱼᱚᱭ ᱞᱟᱲᱮᱭᱟ ᱫᱚ ᱥᱟᱹᱨᱤ ᱜᱮ, ᱡᱟᱦᱟᱸ ᱞᱮᱠᱟ ᱧᱩᱛᱩᱢ ᱛᱟᱭ ᱚᱱᱠᱟ ᱜᱮ ᱠᱟᱹᱢᱤᱭᱟᱭ᱾ ᱠᱟᱹᱢᱤ ᱞᱟᱲᱮᱭᱟ, ᱫᱚ᱾ ᱞᱟᱲᱮᱭᱟ, ᱞᱟᱲᱮᱭᱟ ᱜᱮ ᱠᱟᱹᱢᱤ ᱛᱟᱭ᱾ ᱪᱮᱫ ᱞᱮᱠᱟ ᱛᱮᱵᱚ ᱪᱟᱞᱟᱜᱼᱟ ᱱᱤᱛᱚᱜ ᱢᱟᱥᱮ ᱞᱟᱹᱭ ᱢᱮᱥᱮ? ᱢᱟᱥᱮ, ᱚᱱᱟ ᱠᱷᱟᱹᱛᱤᱨᱮᱢ ᱥᱚᱡᱽ ᱦᱚᱪᱚ ᱟᱠᱟᱫ ᱟᱫᱚ ᱞᱤᱧᱟ᱾ ᱠᱷᱟᱹᱞᱤ ᱦᱚᱨᱚᱵᱚᱨᱚ, ᱦᱚᱨᱚᱵᱚᱨᱚᱢ ᱥᱚᱡᱽ ᱦᱚᱪᱚ ᱠᱮᱫ ᱞᱤᱧᱟ᱾ ᱱᱟ, ᱚᱠᱚᱭ ᱤᱫᱤ ᱠᱮᱭᱟ? ᱮᱱᱟ, ᱟᱫᱚ ᱟᱞᱮᱭᱟᱜ ᱪᱟᱹᱵᱤ ᱫᱚ ᱟᱢ ᱜᱮ ᱥᱟᱵ ᱠᱟᱛᱮᱢ ᱫᱩᱲᱩᱵ ᱴᱷᱤᱠ ᱠᱟᱱᱟ ᱵᱟ? ᱮᱭ, ᱞᱟᱲᱮ, ᱦᱮᱸ? ᱟᱹᱜᱩᱭ ᱢᱮ ᱫᱩ᱾ ᱨᱮᱡ ᱢᱮ᱾ ᱮᱭ᱾ ᱟᱹᱜᱩᱭ ᱢᱮ ᱫᱩ᱾ ᱮ, ᱦᱤᱞᱤ᱾ ᱟᱹᱜᱩ ᱤᱫᱤ ᱵᱟᱝ ᱦᱩᱭᱩᱜᱼᱟ, ᱤᱧ ᱛᱮᱜᱤᱧ ᱥᱮᱱᱚᱜ ᱠᱟᱱᱟ᱾ ᱦᱳᱭ, ᱫᱮ, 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 ᱫᱮ᱾ ᱫᱮᱱ ᱤᱫᱤ ᱟᱹᱜᱩ ᱫᱮ, ᱢᱮ᱾ ᱫᱮ, ᱫᱮ, ᱭᱟ᱾ ᱤᱧᱤᱧ ᱯᱮᱴᱮᱨᱮᱜᱼᱟ, ᱪᱮᱫᱟᱜ ᱮᱢ ᱚᱱᱠᱟᱜ ᱠᱟᱱᱟ? ᱢᱟ᱾ ᱮᱱᱟ ᱪᱟᱹᱵᱤ ᱫᱚ ᱭᱟ, ᱟᱢ ᱫᱚ ᱯᱮᱴᱮᱨᱟ, ᱱᱩᱭ ᱫᱚ᱾ ᱞᱟᱰᱮ, ᱟᱢ ᱛᱮ ᱪᱮᱫ? ᱱᱟᱥᱮᱱᱟᱜ ᱟᱢ ᱛᱮ᱾ ᱚᱠᱟ ᱥᱮᱱ ᱮᱢ ᱪᱟᱞᱟᱜ? ᱪᱮᱫ? ᱚᱠᱟ ᱥᱮᱱ? ᱟᱞᱮ ᱫᱚ ᱵᱟᱡᱟᱨ ᱞᱮ ᱪᱟᱞᱟᱜ ᱞᱟᱜᱟᱫ ᱫᱚ᱾ ᱯᱮᱴᱮᱨ᱾ ᱮᱱᱟ ᱟᱢ ᱫᱚᱢ ᱪᱤᱠᱟᱹᱭ ᱞᱟᱹᱜᱤᱫ ᱱᱟ? ᱪᱟᱞᱟᱜ ᱫᱩᱲᱩᱵ ᱢᱮ, ᱪᱟᱞᱟᱜ᱾ ᱵᱟᱢ ᱫᱩᱲᱩᱵ᱾ ᱦᱚᱴᱚᱜ ᱢᱮ, ᱫᱤ᱾ ᱟᱞᱮ ᱞᱮ ᱪᱟᱞᱟᱜ ᱞᱟᱹᱜᱤᱫ ᱱᱚᱰᱮ ᱫᱚ ᱵᱟᱥᱟᱜᱼᱟ᱾ ᱮᱱᱟ ᱪᱮᱫ ᱯᱮ ᱵᱩᱡᱷᱟᱹᱣ ᱠᱟᱜᱼᱟ? ᱮᱱᱟ ᱵᱟᱡᱟᱨ ᱞᱮ ᱪᱟᱞᱟᱜᱼᱟ, ᱠᱟᱹᱴᱷᱤ ᱫᱚ ᱪᱮᱫ ᱮᱢ ᱤᱫᱤ ᱠᱟᱜ ᱛᱮᱢ ᱫᱩᱲᱩᱵ ᱟᱠᱟᱱᱟ ᱦᱮᱱᱟ? ᱮᱱᱟ ᱚᱱᱟ ᱠᱷᱟᱹᱛᱤᱨ ᱜᱮ ᱛᱚ, ᱪᱮᱫ ᱱᱟ ᱩᱠᱩ ᱩᱠᱩ ᱪᱮᱫ ᱞᱮᱠᱟ ᱵᱟᱡᱟᱨ ᱵᱤᱱ ᱥᱮᱱ ᱜᱚᱫᱚᱜ ᱠᱟᱱᱟ ᱱᱟ? ᱟᱪᱪᱷᱟ, ᱦᱟᱯᱮ, ᱦᱟᱯᱮ, ᱮ ᱦᱤᱞᱤ᱾ ᱩᱠᱩ, ᱩᱠᱩ, ᱮᱱᱟ ᱩᱠᱩ ᱠᱟᱱᱟᱞᱤᱧ, ᱚᱠᱟ ᱞᱤᱧ ᱩᱠᱩᱭᱮᱱᱟ? ᱚᱠᱟ ᱞᱤᱧ ᱩᱠᱩᱭᱮᱱᱟ? ᱟᱪᱪᱷᱟ, ᱚᱠᱟ ᱞᱤᱧ ᱩᱠᱩᱭᱮᱱᱟ? ᱟᱢ ᱰᱷᱚᱵᱨᱚ ᱫᱚ ᱱᱚᱰᱮ ᱫᱚᱢ ᱥᱟᱦᱚᱵᱼᱟ? ᱭᱟ, ᱤᱧᱤᱧ ᱪᱟᱹᱞᱩᱭᱟ ᱱᱚᱰᱮ, ᱱᱚᱰᱮᱧ ᱫᱩᱲᱩᱵᱼᱟ᱾ ᱟᱢ ᱛᱷᱤᱨ ᱦᱟᱛᱟᱲᱚᱜ ᱢᱮ, ᱟᱢ ᱞᱟᱲᱮᱭᱟ ᱛᱷᱤᱨ ᱦᱟᱛᱟᱲᱚᱜ ᱢᱮ᱾ ᱮᱱᱟ ᱤᱭᱟᱹ, ᱢᱤᱫᱴᱟᱝ ᱠᱟᱛᱷᱟ ᱤᱱ ᱦᱤᱞᱳᱜ ᱵᱚᱱ ᱨᱚᱯᱚᱲ ᱮᱱᱟ᱾ ᱪᱮᱫ ᱠᱟᱛᱷᱟ? ᱥᱟᱶᱛᱮ ᱵᱚᱱ ᱥᱮᱱᱚᱜᱼᱟ᱾ ᱟᱫᱚ ᱪᱮᱫ ᱱᱟ ᱮᱠᱞᱟ ᱵᱤᱱ ᱥᱮᱱᱚᱜ ᱠᱟᱱᱟ ᱱᱟ? ᱮᱱᱟ ᱟᱢ ᱫᱚ ᱚᱠᱟ ᱞᱤᱧ ᱤᱫᱤ ᱢᱮᱭᱟ? ᱱᱚᱰᱮ ᱯᱮ ᱦᱚᱲ ᱵᱚᱥᱟᱜᱼᱟ ᱛᱚᱵᱮ ᱨᱮ᱾ ᱜᱟᱹᱰᱤ ᱨᱮ ᱵᱟᱵᱚ ᱥᱟᱵ ᱠᱟᱛᱮ ᱚᱱᱠᱟ ᱫᱚ ᱵᱟᱝᱟ᱾ ᱪᱟᱞᱟᱜ ᱟᱵᱚᱱ ᱢᱟᱱᱮ ᱥᱚᱢᱟᱱ ᱛᱮᱵᱚᱱ ᱥᱮᱱᱚᱜ᱾ ᱮᱱᱟ ᱥᱚᱢᱟᱱ ᱛᱮᱫᱚ ᱪᱮᱫ ᱞᱮᱠᱟ ᱵᱚᱱ ᱪᱟᱞᱟᱜᱼᱟ? ᱟᱢ ᱜᱮ ᱞᱟᱹᱭ ᱢᱮ, ᱚᱠᱟᱨᱮᱢ ᱫᱩᱲᱩᱵᱼᱟ? ᱚᱠᱟᱨᱤᱧ ᱫᱩᱲᱩᱵᱼᱟ? ᱱᱚᱜᱼᱚᱭ ᱱᱚᱰᱮᱧ ᱫᱩᱲᱩᱵᱼᱟ, ᱮᱱᱟ ᱟᱢ ᱫᱚ ᱫᱟᱹᱲ ᱦᱟᱛᱟᱲ ᱠᱟᱜ ᱢᱮ᱾ ᱮᱱᱟ ᱢᱟ, ᱤᱧ ᱫᱚ ᱫᱟᱹᱲ ᱦᱚᱪᱚᱧ ᱢᱮ᱾ ᱟᱢ ᱫᱟᱹᱲ ᱦᱚᱪᱚ ᱢᱮ, ᱦᱟᱸᱰᱮ ᱫᱩᱲᱩᱵᱼᱟ᱾ 2 ᱠᱤᱞᱳᱢᱤᱴᱟᱨ ᱜᱟᱱ ᱫᱟᱹᱲ ᱢᱮ, ᱤᱱᱟᱹ ᱯᱚᱨᱮ ᱟᱢ ᱯᱚᱨᱮ 2 ᱠᱤᱞᱳᱢᱤᱴᱟᱨ᱾ ᱚᱠᱚᱭ? ᱞᱟᱰᱮᱭᱟᱢ ᱯᱷᱳᱱ ᱠᱟᱜ᱾ ᱞᱟᱰᱮᱭᱟ ᱛᱮᱞᱤᱧ ᱨᱚᱯᱚᱲ ᱫᱚ ᱪᱟᱵᱟ ᱟᱠᱟᱱᱟ᱾ ᱞᱟᱰᱮᱭᱟ, 2000 ᱮᱢ ᱤᱢᱟᱹᱧᱟ ᱥᱮ? ᱵᱟᱝᱟ, ᱵᱟᱝᱟ, ᱤᱧ ᱫᱚ ᱪᱮᱫ, ᱯᱩᱭᱥᱟᱹᱭ ᱠᱚᱭᱟ, ᱟᱨᱦᱚᱸ ᱟᱡ ᱮ ᱤᱫᱤ ᱦᱚᱪᱚᱜᱼᱟ᱾ ᱵᱟᱝᱟ, ᱵᱟᱝᱟ, ᱦᱟᱯᱮ, ᱦᱟᱯᱮ, ᱦᱟᱯᱮ᱾ ᱤᱧ ᱫᱚ ᱪᱮᱫ ᱯᱩᱭᱥᱟᱹᱧ ᱧᱟᱢ ᱟᱠᱟᱫᱼᱟ? ᱵᱟᱭᱟ᱾ ᱮᱱᱟ ᱫᱚ ᱟᱢ 1000 ᱮᱢᱟ ᱛᱟᱹᱞᱤᱧ ᱢᱮ, ᱟᱨ ᱢᱟᱹᱭ 1000᱾ ᱮᱱᱟ ᱢᱟ ᱱᱤᱛ ᱜᱮ ᱫᱟᱹᱲ ᱦᱚᱪᱚᱧ ᱠᱟᱱ ᱛᱟᱦᱮᱱᱟ, ᱯᱩᱭᱥᱟᱹᱭ ᱠᱚᱭᱤᱧ ᱠᱟᱱᱟ᱾ ᱚᱠᱚᱭ ᱞᱟᱝ ᱮᱢᱟᱢᱟ? ᱮᱱᱟ ᱵᱟᱹᱱᱩᱜ ᱛᱤᱧ ᱨᱮᱦᱚᱸ ᱪᱤᱠᱟᱹᱭᱮᱱᱟ? ᱟᱢᱮᱢ ᱮᱢᱚᱜᱼᱟ 1000, ᱟᱢ 1000, 2000, ᱟᱨᱦᱚᱸ 4000 ᱥᱟᱨᱮᱡ ᱟᱢᱟ, ᱟᱢᱟᱜ ᱦᱚᱸ 4000 ᱥᱟᱨᱮᱡᱚᱜᱼᱟ᱾ ᱤᱧ ᱫᱚ ᱥᱩᱫᱷᱩ 2000, ᱟᱹᱵᱤᱱ ᱠᱷᱚᱡ ᱫᱚ ᱠᱚᱢ ᱜᱮᱛᱤᱧᱟ᱾ ᱠᱟᱛᱷᱟ ᱵᱩᱡᱷᱟᱹᱣ ᱵᱤᱱ, ᱨᱟᱦᱟ ᱯᱟᱸᱡᱟᱭ ᱵᱤᱱ, ᱵᱩᱡᱷᱟᱹᱣ ᱠᱮᱜᱼᱟ? ᱮᱭ, ᱮᱭ, ᱩᱱᱟᱹᱜ ᱠᱟᱛᱷᱟ ᱵᱟᱝᱟ᱾ ᱦᱮᱸ, ᱱᱚᱣᱟ 10 ᱴᱟᱠᱟ ᱱᱮ, ᱵᱩᱡᱷᱟᱹᱣ? ᱦᱟᱺᱰᱤ ᱧᱩ ᱦᱟᱛᱟᱲ ᱢᱮ, ᱵᱩᱡᱷᱟᱹᱣ? ᱟᱨ ᱟᱞᱮ ᱞᱮ ᱦᱮᱡ ᱞᱮᱱ ᱜᱮ, ᱵᱩᱡᱷᱟᱹᱣ ᱥᱮ? ᱦᱳᱭ, ᱚᱪᱚᱜ ᱢᱮ᱾ 10 ᱴᱟᱠᱟ ᱛᱮᱫᱚ ᱪᱮᱫ ᱤᱧ ᱪᱤᱠᱟᱹᱭᱟ? ᱦᱟᱺᱰᱤᱢ ᱧᱩ ᱦᱟᱛᱟᱲᱟ? ᱤᱧᱤᱧ ᱠᱤᱨᱤᱧᱟ ᱱᱟ, ᱚᱱᱠᱟ ᱫᱚ ᱵᱟᱝᱟ, ᱪᱮᱫ ᱱᱟ? ᱵᱟᱝ, ᱯᱩᱭᱥᱟᱹ ᱵᱟᱹᱞᱤᱧ ᱮᱢᱟᱢᱟ᱾ ᱵᱟᱝ, ᱟᱨ ᱵᱟᱹᱴᱤ ᱦᱩᱭᱩᱜ ᱛᱟᱢᱟ᱾ ᱭᱟ, ᱢᱟ, ᱢᱟ, ᱢᱟ᱾ ᱭᱟ, ᱢᱟ, ᱢᱟ᱾ ᱭᱟ, ᱢᱟ᱾ ᱮᱱᱟ ᱢᱟ, ᱭᱟ ᱢᱟ ᱭᱟ᱾ ᱭᱟ, ᱚᱪᱚᱜ ᱢᱮᱥᱮ᱾ ᱚᱪᱚᱜ ᱢᱮ, ᱦᱤᱞᱤᱭᱟᱢ ᱫᱚ᱾ ᱟᱢᱤᱧ ᱞᱟᱹᱭᱟᱫ ᱢᱮᱭᱟ ᱪᱮ? ᱟᱢ ᱫᱟᱹᱲ ᱢᱮᱧ ᱞᱟᱹᱭᱟᱫ ᱢᱮᱭᱟ ᱪᱮ? ᱦᱚᱸ? ᱦᱟᱯᱮ ᱭᱟ᱾ ᱭᱟ ᱢᱟ᱾ ᱮᱱᱟ, ᱱᱤᱭᱟᱹ ᱫᱷᱟᱣ ᱫᱚ ᱱᱩᱭ ᱫᱚ ᱵᱟᱭ ᱯᱟᱲᱟᱣ ᱮᱱᱟ᱾ ᱵᱟᱝ ᱜᱮ, ᱢᱟᱱᱮ ᱯᱩᱭᱥᱟᱹ ᱫᱚ ᱚᱠᱟᱛᱮᱢ ᱪᱟᱞᱟᱜ ᱞᱟᱜᱟᱫ ᱦᱮᱱᱟ? ᱯᱩᱭᱥᱟᱹ ᱢᱮᱱᱟᱜ ᱛᱟᱢᱟ ᱵᱟ? ᱦᱮᱸ? ᱱᱤᱭᱟᱹ ᱫᱮᱠᱷᱟ ᱥᱚᱨᱠᱟᱨ ᱫᱚ ᱟᱢ ᱫᱚ ᱵᱟᱭ ᱮᱢᱟᱢᱟ ᱯᱩᱭᱥᱟᱹ᱾ ᱯᱩᱭᱥᱟᱹ ᱵᱟᱭ ᱮᱢᱟᱢᱟ᱾ ᱪᱮᱫᱟᱜ ᱮ ᱮᱢᱟᱭ? ᱪᱮᱫ ᱠᱷᱟᱹᱛᱤᱨ ᱮ ᱮᱢᱟᱭ? ᱩᱱᱤ ᱢᱟ ᱦᱚᱲ ᱴᱷᱮᱱ ᱠᱷᱚᱱᱟᱜ ᱯᱷᱳᱱ ᱯᱮ ᱛᱮ ᱯᱩᱭᱥᱟᱹ ᱦᱟᱛᱟᱣᱟ᱾ ᱟᱸᱡᱚᱢ ᱢᱮ, ᱟᱸᱡᱚᱢ ᱢᱮ ᱦᱤᱞᱤ᱾ ᱟᱢᱮᱢ ᱵᱟᱰᱟᱭᱟ, ᱟᱢᱮᱢ ᱵᱟᱰᱟᱭᱟ? ᱭᱟ, ᱟᱸᱡᱚᱢ ᱢᱮ ᱤᱧᱟᱹᱜ ᱠᱟᱛᱷᱟ᱾ ᱪᱮᱫ? ᱭᱟ, ᱟᱢᱟᱜ ᱴᱨᱟᱱᱡᱮᱠᱥᱚᱱ ᱰᱷᱮᱨ ᱠᱚᱜᱼᱟ᱾ ᱦᱮᱸ, ᱵᱩᱡᱷᱟᱹᱣ ᱠᱮᱜᱼᱟᱢ? ᱚᱱᱟ ᱢᱟ ᱚᱱᱟ, ᱟᱨᱦᱚᱸ ᱱᱩᱭ ᱢᱟ ᱦᱟᱱᱟ ᱜᱟᱰᱟ ᱜᱷᱟᱴ ᱨᱮ ᱮᱜᱮᱨ ᱠᱟᱣᱱ ᱫᱚᱭ᱾ ᱚᱱᱟ ᱫᱚ ᱛᱩᱯᱩᱱ ᱚᱠᱛᱚ, ᱞᱩᱜᱽᱲᱤ ᱥᱚᱵᱚᱫ ᱚᱠᱛᱚ ᱮᱠᱞᱟ ᱨᱮ ᱩᱱᱤ ᱵᱟᱰᱜᱟ ᱫᱚ ᱯᱷᱳᱴᱳ ᱠᱟᱛᱮ ᱫᱚ ᱵᱟᱭ ᱵᱷᱟᱹᱭᱞᱩᱨ ᱠᱮᱜᱼᱟᱭ᱾ ᱭᱟ᱾ ᱵᱷᱟᱹᱭᱞᱩᱨ᱾ ᱮᱱᱟ ᱵᱷᱟᱹᱭᱞᱩᱨ ᱫᱚ ᱵᱟᱝᱟ᱾ ᱵᱷᱟᱹᱭᱞᱩᱨ ᱫᱮᱭᱟ ᱵᱟᱝᱟ, ᱵᱷᱟᱭᱨᱟᱞ, ᱵᱷᱟᱭᱨᱟᱞ᱾ ᱦᱳᱭ, ᱚᱱᱟᱜᱮ, ᱚᱱᱮ ᱚᱱᱟᱜᱮ, ᱚᱱᱟ ᱵᱷᱟᱹᱭᱞᱩᱨ ᱟᱠᱟᱱ ᱛᱮ ᱜᱚᱴᱟ ᱠᱚ ᱴᱷᱤᱠᱟᱹ ᱠᱟᱜ ᱛᱤᱧ ᱮᱜᱮᱨ ᱠᱟᱜᱼᱟ ᱢᱮᱱᱛᱮ᱾ ᱦᱚᱸ, ᱟᱢ ᱫᱚᱢ ᱱᱟᱯᱟᱭ ᱟᱠᱟᱫ, ᱮᱜᱮᱨ ᱟᱠᱟᱫ ᱟᱢ, ᱡᱟᱦᱟᱸ ᱟᱠᱟᱫ ᱟᱢ, ᱱᱟᱯᱟᱭ ᱟᱠᱟᱫ ᱟᱢ, ᱟᱢ ᱫᱚ ᱛᱟᱦᱮᱱ ᱢᱮ, ᱟᱞᱮ ᱫᱚ ᱵᱟᱡᱟᱨ ᱞᱮ ᱪᱟᱞᱟᱜ ᱠᱟᱱᱟ᱾ ᱦᱚᱸ᱾ ᱟᱢᱟᱜ ᱢᱟ ᱵᱟᱢ ᱧᱟᱢᱟ, ᱟᱫᱚ ᱟᱢ ᱥᱟᱞᱟᱜ ᱟᱹᱞᱤᱧᱟᱜ ᱫᱚ ᱪᱮᱫ ᱥᱟᱹᱜᱟᱹᱭ ᱵᱟᱝᱟ᱾ ᱧᱟᱢᱚᱜ ᱠᱷᱟᱱ ᱦᱟᱸᱜ ᱤᱧ ᱨᱩᱣᱟᱹᱲ ᱟᱯᱮᱭᱟ ᱜᱚ᱾ ᱦᱮᱸ? ᱧᱟᱢᱚᱜ ᱠᱷᱟᱱ᱾ ᱫᱚᱥᱨᱟ ᱥᱤᱡᱤᱱ ᱛᱮᱵᱚᱱ ᱧᱟᱢ ᱫᱚ, ᱩᱱ ᱡᱚᱠᱷᱟ ᱦᱟᱸᱜ ᱢᱤᱫ ᱛᱮᱵᱚᱱ ᱪᱟᱞᱟᱜᱼᱟ᱾ ᱵᱟᱥ, ᱵᱟᱥ, ᱵᱟᱥ᱾ ᱱᱤᱭᱟᱹ ᱡᱚᱠᱷᱟ ᱫᱚ ᱩᱱᱤ ᱵᱟᱭ ᱭᱟ, ᱢᱟ, ᱭᱟ, ᱢᱟ, ᱢᱟᱥᱮ ᱱᱩᱭ ᱫᱚ, ᱭᱟ, ᱚᱪᱚᱜ ᱢᱮᱥᱮ ᱦᱤᱞᱤ ᱢᱟ᱾ ᱟᱬᱜᱚᱱ ᱢᱮ, ᱟᱬᱜᱚᱱ ᱢᱮ᱾ ᱟᱬᱜᱚᱱ ᱢᱮ᱾ ᱭᱟ, ᱢᱟ, ᱢᱟ, ᱢᱟ᱾ ᱭᱟ, ᱦᱟᱯᱮ ᱥᱮ, ᱠᱟᱛᱷᱟ ᱵᱟᱭ ᱵᱩᱡᱷᱟᱹᱣᱮᱜᱼᱟ᱾ ᱭᱟ, ᱢᱟ, ᱭᱟ, ᱢᱟ᱾ ᱭᱟ, ᱦᱟᱯᱮ ᱢᱟ᱾ ᱢᱟᱥᱮ᱾ ᱭᱟ, ᱭᱟ, ᱚᱪᱚᱜ ᱢᱟᱥᱮ᱾ ᱭᱟ, ᱚᱪᱚᱜ ᱢᱟᱥᱮ᱾ ᱭᱟ, ᱚᱪᱚᱜ ᱢᱟᱥᱮ, ᱚᱪᱚᱜ ᱢᱟᱥᱮ᱾ ᱵᱟᱝᱟ ᱱᱟ, ᱟᱯᱮ ᱫᱚ ᱵᱟᱹᱧ ᱫᱳᱥ ᱯᱮᱭᱟ, ᱟᱯᱮᱭᱟᱜ ᱫᱚ ᱪᱮᱫ ᱦᱚᱸ ᱵᱷᱩᱞ ᱵᱟᱹᱱᱩᱜᱼᱟ᱾ ᱡᱷᱚᱛᱚ ᱵᱷᱩᱞ ᱩᱱᱤ ᱥᱚᱨᱠᱟᱨᱟᱜ᱾ ᱩᱱᱤ ᱥᱚᱨᱠᱟᱨ ᱠᱷᱟᱹᱛᱤᱨ ᱛᱮᱦᱮᱧ ᱦᱚᱞᱚ ᱠᱚᱪᱮ ᱨᱮ ᱢᱤᱱᱟᱹᱧᱟ, ᱛᱮᱦᱮᱧ ᱤᱧ ᱯᱩᱭᱥᱟᱹ ᱵᱟᱹᱧ ᱧᱟᱢ ᱠᱟᱜᱼᱟ᱾ ᱯᱩᱭᱥᱟᱹ ᱟᱯᱮ ᱞᱮᱠᱟᱜᱮ ᱤᱧ ᱦᱚᱸᱧ ᱧᱟᱢ ᱞᱮᱠᱷᱟᱱ ᱠᱩᱥᱤ ᱨᱟᱹᱥᱠᱟᱹ ᱛᱮ ᱤᱧ ᱦᱚᱸ ᱟᱯᱮ ᱥᱟᱞᱟᱜ ᱤᱧ ᱥᱮᱱ ᱠᱚᱜᱼᱟ᱾ ᱱᱩᱭ ᱡᱟᱞ ᱪᱟᱴᱟᱜ ᱥᱚᱨᱠᱟᱨ ᱫᱚ ᱢᱤᱫ ᱦᱚᱲᱮ ᱮᱢᱟᱭ ᱠᱟᱱᱟᱭ, ᱢᱤᱫ ᱦᱚᱲ ᱫᱚ ᱵᱟᱝ᱾ ᱤᱧ ᱫᱚ ᱪᱮᱫ ᱤᱧ ᱦᱤᱨᱚᱢ ᱠᱟᱣᱟᱫ ᱢᱮᱭᱟ ᱵᱟ? ᱦᱤᱨᱚᱢ ᱠᱟᱣᱟᱫ ᱢᱮᱭᱟ? ᱧᱮᱞ ᱴᱷᱤᱠ ᱠᱟᱛᱮ ᱮᱢ ᱠᱟᱹᱴᱤ ᱠᱟᱹᱫᱤᱧᱟ᱾ ᱧᱟᱢ ᱛᱮ ᱤᱧ ᱧᱟᱢᱮ ᱢᱟ᱾ ᱰᱟᱸᱰᱟ ᱨᱮᱞᱟᱝ ᱞᱮᱵᱮᱫ ᱢᱮᱭᱟ, ᱞᱮᱵᱮᱫ ᱦᱩᱡᱩᱲ ᱜᱚᱫ ᱠᱟᱜ ᱛᱟᱢᱟᱹᱧ ᱰᱟᱸᱰᱟ ᱠᱚ᱾ 1 ᱠᱤᱞᱳ ᱜᱟᱱ ᱥᱩᱞᱩᱡ ᱛᱮ ᱢᱮᱫ ᱦᱚᱸ ᱨᱮᱞᱟᱝ ᱛᱟᱯᱟᱜ ᱢᱟ, ᱢᱮᱫ ᱠᱚ ᱢᱮᱫ ᱞᱟᱝ ᱪᱩᱵᱟᱹᱜ ᱤᱫᱤᱭ ᱛᱟᱢᱟ, ᱵᱟᱢ ᱴᱷᱤᱠᱟᱹ ᱠᱟᱹᱫᱤᱧᱟ᱾ ᱵᱟᱭ ᱮᱢᱟᱫᱤᱧ ᱠᱷᱟᱹᱛᱤᱨ ᱛᱮᱦᱮᱧ ᱟᱞᱮᱭᱟᱜ ᱜᱟᱛᱮ ᱥᱟᱹᱜᱟᱹᱭ ᱛᱚᱯᱟᱜ᱾ ᱪᱮᱫ ᱤᱧ ᱪᱤᱠᱟᱹᱭᱟ? ᱥᱩᱵᱷᱚᱫᱨᱟ ᱱᱟᱭ ᱵᱷᱩᱵᱷᱚᱫᱨᱟ ᱪᱮᱫ ᱦᱚᱸ ᱵᱟᱝ᱾ ᱪᱮᱫ ᱤᱧ ᱪᱤᱠᱟᱹᱭᱟ ᱢᱟᱥᱮ? ᱡᱚᱛᱚ ᱠᱚ ᱵᱟᱹᱜᱤᱭᱟᱫᱤᱧᱟ᱾